ᱥᱟᱱᱟᱢ ᱠᱚ ᱡᱚᱦᱟᱨ᱾ ᱛᱮᱦᱮᱧ ᱟᱨ ᱢᱤᱫᱴᱮᱱ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚ ᱫᱩᱞᱟᱹᱲ ᱵᱚᱭᱦᱟ ᱢᱤᱥᱨᱟ ᱠᱚ, ᱛᱮᱦᱮᱧ ᱟᱨ ᱱᱚᱝᱠᱟᱱ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱦᱚᱭᱛᱳ ᱱᱚᱣᱟ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱢᱚᱦᱟᱥᱚᱭ ᱟᱨ ᱛᱤᱱᱟᱹᱜ ᱜᱟᱱ ᱵᱤᱥᱚᱭ ᱨᱚᱲ ᱟᱠᱟᱫᱼᱟ, ᱟᱨ ᱚᱱᱟ ᱠᱟᱛᱷᱟ ᱨᱤᱯᱞᱟᱭ ᱥᱟᱶᱛᱮ ᱠᱤᱪᱷᱩ ᱵᱤᱥᱚᱭ ᱡᱟᱦᱟᱸ ᱫᱚ ᱟᱵᱚ ᱥᱤᱠᱷᱱᱟᱹᱛ ᱟᱫᱷᱟᱨ ᱛᱮ ᱟᱨ ᱠᱤᱪᱷᱩ ᱡᱟᱱᱠᱟᱨᱤ ᱞᱟᱹᱜᱤᱫ ᱛᱮ ᱟᱯᱮ ᱥᱟᱢᱱᱟ ᱠᱚ ᱴᱷᱮᱱ ᱥᱚᱫᱚᱨ ᱞᱟᱹᱜᱤᱫ ᱤᱧ ᱠᱩᱨᱩᱢᱩᱴᱩᱭᱟ᱾ ᱛᱚ ᱩᱱᱤ ᱵᱚᱭᱦᱟ ᱡᱟᱦᱟᱸᱭ ᱨᱚᱲ ᱟᱠᱟᱫ, ᱚᱱᱟ ᱫᱚ ᱟᱹᱰᱤ ᱥᱟᱫᱷᱟᱨᱚᱱ ᱜᱮᱭᱟ, ᱢᱮᱱᱠᱷᱟᱱ ᱟᱹᱰᱤ ᱜᱚᱢᱵᱷᱤᱨ ᱵᱤᱥᱚᱭ ᱠᱟᱱᱟ᱾ ᱟᱨ ᱩᱱᱤ ᱢᱚᱦᱟᱥᱚᱭ ᱡᱟᱦᱟᱸ ᱞᱮᱠᱟᱭ ᱨᱚᱲ ᱟᱠᱟᱫ, ᱟᱵᱚ ᱵᱚ ᱵᱟᱲᱟᱭ ᱜᱮᱭᱟ ᱡᱮ, ᱟᱨ ᱩᱱᱤ ᱫᱚ ᱱᱚᱣᱟ ᱠᱟᱛᱷᱟᱭ ᱨᱚᱲ ᱟᱠᱟᱫ ᱡᱮ ᱡᱤᱥᱩ ᱢᱟᱹᱥᱤ ᱫᱚ ᱵᱤᱫᱷᱩᱣᱟᱹ ᱛᱮᱠᱚ ᱡᱟᱱᱟᱢ ᱞᱮᱫᱮᱭᱟ ᱢᱮᱱᱛᱮ, ᱚᱨᱛᱷᱟᱛ ᱩᱱᱤ ᱫᱚ ᱵᱤᱫᱷᱩᱣᱟᱹ ᱦᱚᱯᱚᱱ ᱠᱟᱱᱟ ᱢᱮᱱᱛᱮ ᱨᱚᱲ ᱟᱠᱟᱫ᱾ ᱟᱫᱚ ᱪᱟᱞᱮ ᱛᱤᱱᱟᱹᱝ ᱱᱚᱣᱟ ᱫᱚ ᱨᱤᱥᱟᱨᱪ ᱠᱟᱛᱮ ᱨᱚᱲ ᱟᱠᱟᱫ ᱟᱭ ᱟᱨ ᱛᱤᱱᱟᱹᱜ ᱵᱟᱲᱟᱭ ᱠᱟᱛᱮ, ᱟᱨ ᱩᱱᱤ ᱢᱚᱦᱟᱥᱚᱭ ᱜᱮ ᱵᱟᱲᱟᱭᱟ᱾ ᱛᱚ ᱱᱚᱝᱠᱟᱱ ᱦᱚᱲ ᱠᱚᱦᱚᱸ ᱟᱭᱢᱟ ᱢᱮᱱᱟᱜ ᱵᱚᱣᱟ ᱟᱨ ᱵᱚ ᱟᱸᱡᱚᱢ ᱟᱠᱟᱫ ᱜᱮᱭᱟ ᱡᱮ ᱡᱤᱥᱩ ᱢᱟᱹᱥᱤ ᱠᱷᱟᱹᱛᱤᱨ ᱛᱮᱫᱚ, ᱱᱚᱣᱟ ᱡᱤᱥᱩ ᱢᱟᱹᱥᱤ ᱩᱫᱩᱜ ᱟᱛᱮ ᱫᱚ ᱟᱭᱢᱟ ᱦᱚᱲ ᱱᱚᱣᱟ ᱠᱚ ᱨᱚᱲᱟ ᱡᱮ ᱩᱱᱤ ᱫᱚ ᱵᱤᱫᱷᱩᱣᱟᱹ ᱦᱚᱯᱚᱱ ᱠᱟᱱᱟᱭ᱾ ᱛᱚ ᱩᱱᱤ ᱚᱠᱟ ᱞᱮᱠᱟᱛᱮ ᱟᱯᱮᱭᱤᱡ ᱵᱷᱚᱜᱚᱵᱟᱱ ᱥᱮ ᱟᱯᱮ ᱤᱥᱥᱚᱨ ᱥᱮ ᱟᱯᱮ ᱩᱱᱤ ᱯᱮ ᱥᱮᱵᱟᱭ ᱠᱟᱱᱟ, ᱱᱚᱣᱟ ᱠᱚ ᱨᱚᱲᱟ᱾ ᱪᱮᱫᱟᱜ ᱥᱮ ᱩᱱᱤ ᱫᱚ ᱵᱤᱫᱷᱩᱣᱟᱹ ᱛᱮᱠᱚ ᱡᱟᱱᱟᱢ ᱞᱮᱫᱮᱭᱟ ᱢᱮᱱᱛᱮ ᱠᱚ ᱨᱚᱲᱟ᱾ ᱢᱮᱱᱠᱷᱟᱱ ᱟᱨ ᱱᱤᱛ ᱫᱷᱟᱹᱵᱤᱡ ᱛᱮ ᱚᱱᱟ ᱨᱮᱭᱟᱜ ᱯᱨᱚᱢᱟᱱ ᱪᱮᱫ ᱦᱚᱸ ᱵᱟᱠᱚ ᱮᱢ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱨᱮ ᱟᱨ ᱚᱱᱟ ᱢᱤᱫᱴᱮᱱ ᱥᱟᱫᱷᱟᱨᱚᱱ ᱯᱨᱚᱢᱟᱱ ᱥᱟᱞᱟᱜ ᱛᱮᱦᱚᱸ ᱟᱨ ᱵᱟᱭᱵᱮᱞ ᱠᱷᱚᱱᱟᱜ ᱠᱤᱪᱷᱩ ᱵᱤᱥᱚᱭ ᱟᱵᱚ ᱵᱚᱱ ᱧᱮᱞᱟ, ᱡᱟᱦᱟᱸ ᱯᱚᱨᱮ ᱟᱵᱚ ᱵᱟᱲᱟᱭ ᱫᱟᱲᱮᱭᱟᱜᱼᱟ ᱡᱮ ᱥᱟᱹᱨᱤᱜᱮ ᱵᱤᱫᱷᱩᱣᱟᱹ ᱦᱚᱯᱚᱱ ᱥᱮ ᱟᱨ ᱪᱮᱫ ᱚᱥᱚᱞ ᱵᱤᱥᱚᱭ ᱢᱮᱱᱟᱜᱼᱟ᱾ ᱛᱚ ᱚᱱᱟᱛᱮ ᱱᱚᱣᱟ ᱵᱷᱤᱰᱤᱭᱳ ᱨᱮ ᱢᱩᱪᱟᱹᱫ ᱫᱷᱟᱹᱵᱤᱡ ᱵᱚ ᱛᱟᱦᱮᱱᱟ, ᱮᱱᱠᱷᱟᱱ ᱰᱤᱴᱮᱞ ᱵᱤᱥᱚᱭ ᱵᱚ ᱵᱟᱲᱟᱭ ᱫᱟᱲᱮᱭᱟᱜᱼᱟ᱾ ᱩᱱᱤ ᱢᱚᱦᱟᱥᱚᱭ ᱡᱟᱦᱟᱸ ᱠᱟᱛᱷᱟᱭ ᱨᱚᱲ ᱟᱠᱟᱫᱼᱟ, ᱛᱚ ᱚᱱᱟ ᱠᱟᱛᱷᱟ ᱦᱚᱭᱛᱳ ᱟᱞᱟᱜᱽ ᱠᱟᱨᱚᱱ ᱛᱮ ᱨᱚᱲ ᱟᱠᱟᱫᱼᱟ, ᱪᱮᱫᱟᱜ ᱥᱮ ᱟᱨ ᱚᱱᱟ ᱵᱷᱤᱰᱤᱭᱳ ᱨᱮ ᱡᱮᱛᱮ ᱵᱮᱲᱮ ᱧᱮᱞ ᱠᱷᱟᱱ ᱱᱚᱣᱟᱧ ᱯᱚᱥᱱᱚᱭᱮᱫ ᱛᱟᱦᱮᱸᱫ ᱡᱮ ᱚᱞᱪᱤᱠᱤ ᱛᱤᱱᱟᱹᱜ ᱜᱟᱱ ᱠᱚ ᱵᱤᱨᱩᱫᱷᱮᱫ ᱠᱚ ᱦᱚᱲ ᱠᱚ ᱤᱫᱤ ᱠᱟᱛᱮ ᱜᱮ ᱟᱨ ᱱᱚᱣᱟ ᱠᱟᱛᱷᱟᱭ ᱥᱚᱫᱚᱨ ᱟᱠᱟᱫᱼᱟ᱾ ᱢᱮᱱᱠᱷᱟᱱ ᱱᱚᱰᱮ ᱠᱩᱠᱞᱤ ᱨᱟᱠᱟᱵᱚᱜᱼᱟ ᱡᱮ ᱚᱞᱪᱤᱠᱤ ᱵᱤᱨᱳᱫᱷᱮᱫ ᱦᱚᱲ ᱠᱚ ᱱᱚᱰᱮ ᱫᱚ ᱱᱩᱠᱩ ᱥᱟᱞᱟᱜ ᱛᱮ ᱟᱨ ᱡᱤᱥᱩ ᱢᱟᱹᱥᱤ ᱥᱟᱞᱟᱜ ᱥᱟᱹᱜᱟᱹᱭ ᱪᱮᱫ ᱢᱮᱱᱟᱜᱼᱟ? ᱡᱮᱦᱮᱛᱩ ᱯᱟᱞᱮ ᱱᱚᱣᱟ ᱟᱡᱟᱜ ᱞᱟᱹᱭ ᱨᱮᱭᱟᱜ ᱠᱟᱛᱷᱟ ᱫᱚ ᱡᱤᱥᱩ ᱢᱟᱹᱥᱤ ᱠᱚ ᱥᱮᱵᱟᱭ ᱠᱟᱱ ᱠᱷᱨᱤᱥᱴᱤᱭᱟᱱ ᱠᱚ ᱥᱮ ᱱᱩᱠᱩ ᱫᱚ ᱡᱮᱦᱮᱛᱩ ᱡᱤᱥᱩ ᱢᱟᱹᱥᱤ ᱵᱤᱫᱷᱩᱣᱟᱹ ᱠᱟᱱᱟᱭ, ᱵᱤᱫᱷᱩᱣᱟᱹ ᱦᱚᱯᱚᱱ ᱠᱟᱱᱟᱭ, ᱚᱱᱟᱛᱮ ᱱᱩᱠᱩ ᱦᱚᱸ ᱵᱤᱫᱷᱩᱣᱟᱹ ᱦᱚᱯᱚᱱ ᱨᱮᱱ ᱦᱚᱯᱚᱱ ᱠᱟᱱᱟ ᱢᱮᱱᱛᱮ ᱟᱡᱟᱜ ᱞᱟᱹᱭ ᱨᱮᱭᱟᱜ ᱚᱨᱛᱷᱚ᱾ ᱟᱫᱚ ᱩᱱᱤ ᱢᱚᱦᱟᱥᱚᱭ ᱱᱚᱣᱟ ᱠᱚ ᱵᱟᱲᱟᱭ ᱫᱚᱨᱠᱟᱨ ᱠᱟᱱᱟ ᱡᱮ ᱟᱢ ᱢᱤᱫᱴᱟᱝ ᱫᱷᱚᱨᱚᱢ ᱯᱨᱚᱪᱟᱨᱚᱠ ᱥᱮ ᱟᱢᱟᱜ ᱫᱷᱚᱨᱚᱢ ᱨᱚᱠᱠᱷᱚᱠ ᱥᱮ ᱟᱢᱟᱜ ᱫᱷᱚᱨᱚᱢ ᱢᱤᱫᱴᱟᱝ ᱟᱹᱭᱩᱨ ᱠᱟᱱᱟᱢ, ᱢᱮᱱᱠᱷᱟᱱ ᱟᱢᱟᱜ ᱫᱷᱚᱨᱚᱢ ᱦᱚᱭᱛᱳ ᱰᱷᱚᱝ ᱛᱮᱢ ᱵᱟᱲᱟᱭᱟ ᱥᱮ ᱵᱟᱝᱟ, ᱢᱮᱱᱠᱷᱟᱱ ᱮᱴᱟᱜ ᱦᱚᱲᱟᱜ ᱵᱟᱵᱚᱫ ᱛᱮ, ᱡᱤᱥᱩ ᱢᱟᱹᱥᱤᱭᱟᱜ ᱵᱟᱵᱚᱫ ᱛᱮᱢ ᱨᱚᱲᱮᱜᱼᱟ, ᱠᱟᱹᱴᱤᱡ ᱨᱤᱥᱟᱨᱪ ᱫᱚᱨᱠᱟᱨ ᱥᱮ ᱵᱟᱲᱟᱭ ᱠᱟᱜ ᱥᱮ ᱵᱟᱭᱵᱮᱞ ᱴᱷᱤᱠ ᱞᱮᱠᱟ ᱰᱷᱚᱝ ᱞᱮᱠᱟᱢ ᱯᱟᱲᱦᱟᱣ ᱠᱟᱜ ᱢᱤᱫ ᱫᱤᱱ ᱜᱟᱱ, ᱥᱮ ᱟᱱᱟᱯ ᱥᱟᱱᱟᱯ ᱨᱚᱲ ᱠᱟᱛᱮ ᱱᱤᱡᱮ ᱠᱚ ᱱᱚᱣᱟᱢ ᱯᱨᱚᱢᱟᱬᱮᱜᱼᱟ ᱡᱮ ᱤᱧ ᱫᱚ ᱛᱤᱱᱟᱹᱜ ᱤᱧ ᱵᱚᱠᱟᱦᱟ, ᱢᱩᱨᱠᱷᱚᱣᱟᱹᱧ ᱢᱮᱱᱛᱮ᱾ ᱪᱮᱫᱟᱜ ᱥᱮ ᱟᱨ ᱱᱚᱝᱠᱟᱱᱟᱜ ᱠᱟᱛᱷᱟ ᱛᱮ ᱯᱨᱚᱢᱟᱬᱚᱜ ᱠᱟᱱᱟ᱾ ᱡᱩᱫᱤ ᱵᱟᱭᱵᱮᱞ ᱰᱷᱚᱝ ᱛᱮᱢ ᱯᱟᱲᱦᱟᱣ ᱠᱮᱭᱟ, ᱛᱟᱦᱚᱞᱮ ᱵᱟᱭᱵᱮᱞ ᱢᱟ ᱟᱞᱟᱜᱽ ᱮ ᱨᱚᱲᱟᱭ, ᱚᱱᱟ ᱥᱟᱞᱟᱜ ᱛᱮ ᱡᱩᱫᱤ ᱛᱤᱱᱟᱹᱜ ᱜᱟᱱ ᱢᱟᱹᱥᱤ ᱦᱚᱲ ᱢᱤᱫ ᱵᱟᱨ ᱦᱚᱲ ᱠᱩᱞᱤ ᱞᱮᱠᱷᱟᱱ ᱫᱚ ᱵᱟᱰᱟᱭ ᱠᱮᱭᱟ ᱡᱮ ᱥᱟᱹᱨᱤ ᱫᱚ ᱪᱮᱫ ᱠᱟᱱᱟ᱾ ᱢᱮᱱᱠᱷᱟᱱ ᱛᱮᱦᱮᱧ ᱟᱭᱢᱟ ᱱᱚᱝᱠᱟᱱ ᱦᱚᱲ ᱢᱮᱱᱟᱜ ᱵᱚᱣᱟ ᱡᱟᱦᱟᱸᱭ ᱠᱚ ᱢᱤᱫᱴᱮᱱ ᱱᱚᱝᱠᱟᱱ ᱴᱨᱟᱰᱤᱥᱚᱱ ᱞᱮᱠᱟᱛᱮ ᱡᱮ ᱵᱟᱝᱟ ᱱᱩᱠᱩᱣᱟᱜ ᱵᱟᱵᱚᱫ ᱛᱮ ᱡᱟᱦᱟᱱᱟᱜ ᱜᱮᱢ ᱨᱚᱲ ᱨᱮᱦᱚᱸ ᱠᱳᱱᱳ ᱯᱨᱚᱵᱞᱮᱢ ᱵᱟᱹᱱᱩᱜ ᱟᱹᱱᱤᱡ, ᱵᱤᱨᱳᱫᱷ ᱢᱮ, ᱪᱮᱫ ᱦᱚᱸ ᱚᱥᱩᱵᱤᱫᱷᱟ ᱵᱟᱝᱟ᱾ ᱢᱮᱱᱠᱷᱟᱱ ᱫᱩᱞᱟᱹᱲ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱢᱟᱫᱽᱫᱷᱚᱢ ᱛᱮ ᱱᱚᱣᱟ ᱟᱯᱮ ᱠᱚᱧ ᱵᱟᱲᱟᱭ ᱦᱚᱪᱚᱭᱮᱫ ᱠᱚᱣᱟ ᱡᱮ ᱨᱚᱲ ᱫᱚ ᱢᱟᱨᱟᱝ ᱵᱤᱥᱚᱭ ᱫᱚ ᱵᱟᱝ ᱠᱟᱱᱟ, ᱢᱮᱱᱠᱷᱟᱱ ᱥᱚᱛᱚᱛᱟ, ᱥᱟᱹᱨᱤᱭᱟᱜ ᱫᱚ ᱢᱟᱨᱟᱝ ᱵᱤᱥᱚᱭ ᱠᱟᱱᱟ᱾ ᱡᱟᱦᱟᱸᱭᱟᱜ ᱵᱟᱵᱚᱫ ᱛᱮ ᱛᱮᱦᱮᱧ ᱵᱚ ᱨᱚᱲᱮᱫᱼᱟ, ᱚᱱᱟ ᱨᱮᱭᱟᱜ ᱚᱥᱚᱞ ᱫᱚ ᱪᱮᱫ ᱠᱟᱱᱟ? ᱚᱱᱟᱛᱮ ᱢᱤᱫᱴᱮᱱ ᱵᱤᱥᱚᱭ ᱵᱚ ᱩᱭᱦᱟᱹᱨ ᱠᱟᱜᱼᱟ, ᱡᱟᱦᱟᱸᱭ ᱠᱚ ᱛᱮᱦᱮᱧ ᱟᱵᱚ ᱠᱟᱪᱚ ᱚᱲᱟᱜ ᱨᱮ ᱢᱮᱱᱟᱜ ᱵᱚᱣᱟ, ᱢᱮᱱᱠᱷᱟᱱ ᱮᱴᱟᱜ ᱚᱲᱟᱜ ᱨᱮᱭᱟᱜ ᱠᱟᱪᱚ ᱡᱷᱚᱨᱠᱟ ᱫᱚ ᱫᱟᱹᱨᱩᱲ ᱫᱚ ᱵᱤᱯᱚᱫ ᱜᱮᱭᱟ᱾ ᱪᱮᱫᱟᱜ ᱥᱮ ᱟᱵᱚ ᱵᱟᱲᱟᱭ ᱜᱮᱭᱟ ᱡᱮ ᱟᱵᱚᱣᱟᱜ ᱯᱚᱨᱤᱥᱛᱷᱤᱛᱤ ᱚᱠᱟ ᱞᱮᱠᱟ ᱦᱩᱭᱩᱜᱼᱟ᱾ ᱚᱱᱟᱛᱮ ᱛᱮᱦᱮᱧ ᱟᱭᱢᱟ ᱵᱤᱥᱚᱭ ᱢᱮᱱᱟᱜᱼᱟ ᱡᱟᱦᱟᱸ ᱫᱚ ᱟᱵᱚᱣᱟᱜ ᱱᱤᱡᱮ ᱠᱚ ᱱᱤᱡᱮ ᱵᱟᱵᱚ ᱧᱮᱞᱚᱜᱚᱜᱼᱟ, ᱢᱮᱱᱠᱷᱟᱱ ᱮᱴᱟᱜ ᱦᱚᱲᱟᱜ ᱵᱟᱵᱚᱫ ᱛᱮ ᱨᱚᱲᱟ᱾ ᱡᱟᱦᱟᱸᱭᱟᱜ ᱫᱚ ᱫᱚᱥ, ᱡᱟᱦᱟᱸᱭᱟᱜ ᱚᱱᱠᱟᱱ ᱠᱟᱹᱢᱤ ᱜᱷᱟᱹᱴᱤ ᱵᱟᱹᱱᱩᱜ ᱟᱹᱱᱤᱡ, ᱩᱱᱠᱩᱣᱟᱜ ᱵᱟᱵᱚᱫ ᱛᱮ ᱩᱝᱞᱤ ᱫᱮᱠᱷᱟᱣ ᱠᱟᱛᱮ ᱟᱵᱚ ᱠᱚ ᱱᱤᱡᱮ ᱠᱚ ᱢᱩᱨᱠᱷᱚ ᱢᱮᱱᱛᱮ ᱱᱚᱣᱟ ᱫᱷᱟᱹᱨᱛᱤ ᱨᱮᱵᱚ ᱯᱨᱚᱢᱟᱬᱚᱜ ᱠᱟᱱᱟ᱾ ᱟᱨ ᱚᱱᱟᱛᱮ ᱱᱚᱝᱠᱟᱱᱟᱜ ᱵᱷᱤᱰᱤᱭᱳ ᱠᱚ ᱟᱞᱮ ᱠᱚ ᱵᱮᱱᱟᱣ ᱦᱩᱭ ᱟᱞᱮ ᱠᱟᱱᱟ ᱡᱮ ᱥᱟᱹᱨᱤ ᱫᱚ ᱪᱮᱫ ᱠᱟᱱᱟ, ᱚᱥᱚᱞ ᱵᱤᱥᱚᱭ ᱫᱚ ᱪᱮᱫ ᱠᱟᱱᱟ᱾ ᱟᱨ ᱱᱚᱣᱟ ᱚᱠᱚᱭ ᱥᱟᱹᱨᱤᱜᱮ ᱥᱩᱥᱛᱷᱚ ᱢᱚᱥᱛᱤᱥᱠᱚ, ᱡᱟᱦᱟᱸᱭ ᱫᱚ ᱢᱮᱛᱟ ᱵᱚᱣᱟ ᱠᱚ ᱠᱩᱞ ᱢᱟᱭᱤᱱᱰᱮᱰ ᱦᱚᱲ ᱠᱟᱱᱟ ᱠᱚ, ᱡᱟᱱᱠᱟᱨᱤ ᱨᱮᱭᱟᱜ ᱜᱮᱭᱟᱱ ᱠᱚ, ᱡᱟᱦᱟᱸ ᱡᱟᱱᱠᱟᱨᱤ ᱵᱟᱲᱟᱭ ᱨᱮᱭᱟᱜ ᱩᱱᱠᱩᱣᱟᱜ ᱫᱤᱞᱪᱚᱥᱯᱤ ᱢᱮᱱᱟᱜ ᱛᱟᱠᱚᱣᱟ, ᱡᱟᱦᱟᱸᱭᱟᱜ ᱨᱮᱸᱜᱮᱡ ᱢᱮᱱᱟᱜ ᱛᱟᱠᱚᱣᱟ ᱡᱟᱱᱠᱟᱨᱤ, ᱩᱱᱠᱩ ᱠᱚ ᱱᱚᱣᱟ ᱵᱩᱡᱷᱟᱹᱣ ᱥᱟᱱᱟ ᱠᱚᱣᱟ ᱡᱮ ᱛᱮᱦᱮᱧ ᱱᱚᱣᱟ ᱫᱷᱟᱹᱨᱛᱤ ᱨᱮ ᱛᱤᱱᱟᱹᱜ ᱜᱟᱱ ᱵᱤᱥᱚᱭ ᱛᱮᱦᱮᱧ ᱨᱚᱲᱚᱜᱚᱜ ᱠᱟᱱᱟ, ᱚᱱᱟ ᱨᱮᱭᱟᱜ ᱥᱟᱹᱨᱤᱭᱟᱜ ᱫᱚ ᱪᱮᱫ ᱠᱟᱱᱟ᱾ ᱢᱮᱱᱠᱷᱟᱱ ᱛᱮᱦᱮᱧ ᱟᱛᱟᱝ ᱞᱟᱹᱜᱤᱫ ᱢᱩᱥᱠᱤᱞ ᱵᱮᱯᱟᱨ ᱠᱟᱱᱟ, ᱡᱮᱦᱮᱛᱩ ᱛᱮᱦᱮᱧ ᱟᱞᱟᱜᱽ ᱫᱷᱚᱨᱚᱢ, ᱟᱞᱟᱜᱽ ᱯᱨᱚᱠᱟᱨ ᱢᱤᱫᱴᱟᱝ ᱫᱷᱚᱨᱚᱢ ᱨᱮᱭᱟᱜ ᱪᱤᱱᱛᱟᱹ ᱫᱷᱟᱨᱟ ᱨᱮ ᱡᱮᱛᱮ ᱵᱮᱲᱮ ᱢᱟᱱᱟᱣ ᱵᱚ ᱛᱟᱦᱮᱱ ᱠᱟᱱᱟ, ᱛᱮᱦᱮᱧ ᱟᱹᱰᱤ ᱟᱭᱢᱟ ᱛᱮᱦᱮᱧ ᱚᱥᱚᱞ ᱡᱟᱦᱟᱸ ᱚᱨᱤᱡᱤᱱᱟᱞ ᱵᱤᱥᱚᱭ ᱚᱠᱚᱭ ᱦᱚᱸ ᱵᱩᱡᱷᱟᱹᱣ ᱞᱟᱹᱜᱤᱫ ᱛᱮ ᱵᱟᱵᱚ ᱠᱩᱨᱩᱢᱩᱴᱩᱭᱟ᱾ ᱢᱮᱱᱠᱷᱟᱱ ᱤᱧ ᱟᱥᱚᱜᱼᱟ ᱡᱮ ᱟᱵᱚ ᱢᱟᱱᱣᱟ ᱵᱚ ᱱᱤᱡᱮ ᱠᱚ ᱱᱤᱡᱮ ᱵᱚ ᱯᱚᱨᱤᱵᱚᱨᱛᱚᱱᱚᱜ ᱫᱚᱨᱠᱟᱨ, ᱵᱟᱲᱟᱭ ᱫᱚᱨᱠᱟᱨ ᱠᱟᱱᱟ ᱵᱚ ᱡᱮ ᱚᱥᱚᱞ ᱵᱤᱥᱚᱭ ᱫᱚ ᱪᱮᱫ ᱠᱟᱱᱟ ᱢᱮᱱᱛᱮ᱾ ᱡᱮᱛᱮ ᱵᱮᱲᱮ ᱱᱤᱛᱚᱜᱟᱜ ᱥᱚᱢᱚᱭ ᱨᱮ ᱟᱵᱚ ᱱᱚᱣᱟ ᱠᱩᱠᱞᱤ ᱨᱮᱭᱟᱜ ᱮᱱᱥᱟᱨ ᱧᱟᱢ ᱥᱟᱱᱟ ᱵᱚᱣᱟ, ᱟᱨ ᱡᱮᱛᱮ ᱵᱮᱲᱮ ᱟᱵᱚ ᱵᱚ ᱴᱟᱭᱤᱯᱟ, "Is Jesus prostitution?" ᱛᱟᱦᱞᱮ ᱟᱵᱚ ᱮᱱᱥᱟᱨ ᱚᱸᱰᱮ ᱵᱚ ᱧᱟᱢᱟ, "No, according to the Bible, Jesus is not the son of prostitute." ᱵᱟᱝ ᱠᱟᱱᱟᱭ ᱢᱮᱱᱛᱮ ᱱᱚᱣᱟ ᱜᱩᱜᱩᱞ ᱦᱚᱸᱭ ᱨᱚᱲᱮᱫᱼᱟ᱾ ᱟᱨ ᱡᱮᱛᱮ ᱵᱮᱲᱮ ᱡᱟᱦᱟᱸᱭ ᱡᱟᱦᱟᱸ ᱫᱷᱚᱨᱚᱢ ᱯᱩᱥᱛᱚᱠ, ᱡᱟᱦᱟᱱ ᱯᱩᱛᱷᱤ ᱢᱟᱹᱥᱤ ᱦᱚᱲ ᱠᱚ ᱯᱷᱚᱞᱚᱭᱮᱫᱼᱟ ᱠᱚ ᱥᱮ ᱠᱚ ᱯᱟᱲᱦᱟᱣᱮᱫᱼᱟ ᱠᱚ ᱥᱮ ᱚᱱᱟ ᱟᱫᱷᱟᱨ ᱛᱮ ᱟᱠᱚᱣᱟᱜ ᱡᱤᱵᱚᱱ ᱠᱚ ᱵᱮᱛᱤᱛᱮᱜᱼᱟ, ᱛᱚ ᱚᱱᱟ ᱯᱩᱛᱷᱤ ᱨᱮ ᱡᱮᱛᱮ ᱵᱮᱲᱮ ᱟᱵᱚ ᱵᱚ ᱧᱮᱞᱮᱜᱼᱟ ᱟᱨ ᱚᱸᱰᱮ ᱠᱷᱚᱱ ᱫᱚ ᱟᱵᱚ ᱵᱚ ᱧᱟᱢ ᱫᱟᱲᱮᱭᱟᱜᱼᱟ ᱡᱮ ᱥᱟᱹᱨᱤ ᱠᱟᱛᱷᱟ ᱪᱮᱫ ᱠᱟᱱᱟ᱾ ᱡᱮᱛᱮ ᱵᱮᱲᱮ ᱚᱱᱟ ᱢᱟᱛᱷᱟᱭ ᱨᱮᱭᱟᱜ ᱵᱷᱟᱜᱮ ᱥᱚᱢᱵᱟᱫ ᱡᱮᱛᱮ ᱵᱮᱲᱮ ᱯᱟᱲᱦᱟᱣᱟ, ᱡᱤᱥᱩ ᱢᱟᱹᱥᱤᱭᱟᱜ ᱡᱟᱱᱟᱢ ᱵᱟᱵᱚᱫ ᱛᱮ ᱚᱸᱰᱮ ᱱᱚᱝᱠᱟ ᱚᱞ ᱟᱠᱟᱱᱟ, ᱡᱤᱥᱩ ᱢᱟᱹᱥᱤᱭᱟᱜ ᱡᱟᱱᱟᱢ ᱫᱚ ᱱᱚᱝᱠᱟ ᱞᱮᱠᱟ ᱦᱩᱭᱮᱱᱟ, ᱩᱱᱤ ᱨᱮᱱ ᱮᱸᱜᱟᱛ ᱢᱟᱨᱤᱭᱟᱢ ᱫᱚ ᱡᱳᱥᱮᱯ ᱛᱩᱞᱩᱡ ᱦᱚᱨᱚᱜ ᱪᱤᱱᱦᱟᱹ ᱟᱠᱟᱱ ᱛᱟᱦᱮᱸ ᱠᱟᱱ ᱨᱮ, ᱟᱹᱣᱨᱤ ᱠᱤᱱ ᱢᱤᱫ ᱴᱷᱮᱱᱚᱜ ᱨᱮᱜᱮ ᱥᱚᱱᱚᱛᱡᱤ ᱦᱚᱛᱮᱛᱮ ᱦᱚᱲᱢᱚ ᱨᱮ ᱢᱮᱱᱟᱜ ᱛᱟᱭᱟ ᱢᱮᱱᱛᱮ ᱩᱨᱩᱢᱮᱱᱟ᱾ ᱩᱱᱤ ᱨᱮᱱ ᱡᱟᱶᱟᱭ ᱡᱳᱥᱮᱯ ᱫᱚ ᱫᱷᱚᱨᱚᱢ ᱦᱚᱲᱮ ᱛᱟᱦᱮᱸ ᱠᱟᱱᱟ ᱛᱮ ᱟᱨ ᱫᱩᱥᱤᱠᱟᱭ ᱵᱟᱭ ᱠᱩᱥᱤ ᱞᱮᱱᱛᱮ ᱵᱷᱚᱨᱢᱮ ᱵᱷᱚᱨᱚᱢ ᱛᱮ ᱵᱟᱹᱜᱤᱭᱟᱭ ᱢᱮᱱᱚᱣᱟᱱᱟ᱾ ᱢᱮᱱᱠᱷᱟᱱ ᱱᱚᱣᱟ ᱠᱚᱭ ᱦᱩᱫᱤᱥ ᱡᱚᱝ ᱠᱟᱱ ᱛᱟᱦᱮᱸ ᱠᱟᱱ ᱨᱮᱜᱮ ᱧᱮᱞ ᱯᱮ, ᱯᱨᱚᱵᱷᱩ ᱨᱮᱱ ᱢᱤᱫᱴᱟᱝ ᱫᱩᱛ ᱠᱩᱠᱢᱩ ᱛᱮ ᱩᱱᱤ ᱴᱷᱮᱱ ᱧᱮᱞ ᱦᱚᱪᱚᱭᱮᱱ ᱛᱮ ᱢᱮᱛᱟᱭᱟ, ᱮ ᱡᱳᱥᱮᱯ, ᱫᱟᱣᱩᱫ ᱨᱮᱱ ᱦᱚᱯᱚᱱ, ᱟᱢᱨᱮᱱ ᱵᱟᱹᱦᱩ ᱢᱟᱨᱤᱭᱟᱢ ᱦᱚᱛᱮᱛᱮ ᱫᱚ ᱟᱞᱚᱢ ᱵᱚᱛᱚᱨᱚᱜᱼᱟ᱾ ᱮᱱᱛᱮ ᱩᱱᱤ ᱨᱮ ᱦᱩᱭ ᱟᱠᱟᱱᱟᱜ ᱫᱚ ᱥᱚᱱᱚᱛ ᱡᱤᱣᱤ ᱦᱚᱛᱮᱛᱮ ᱠᱟᱱᱟ᱾ ᱩᱱᱤ ᱫᱚ ᱢᱤᱫᱴᱟᱝ ᱠᱚᱲᱟ ᱜᱤᱫᱽᱨᱟᱹᱭ ᱡᱟᱱᱟᱢᱮᱭᱟ᱾ ᱩᱱᱤᱭᱟᱜ ᱧᱩᱛᱩᱢ ᱫᱚ ᱡᱤᱥᱩᱢ ᱫᱚᱦᱚᱭᱟ ᱛᱟᱭᱟ, ᱮᱱᱛᱮ ᱩᱱᱤ ᱫᱚ ᱟᱡ ᱨᱮᱱ ᱦᱚᱲ ᱠᱚ ᱟᱠᱚᱣᱟᱜ ᱠᱟᱹᱭ ᱠᱚ ᱠᱷᱚᱱ ᱵᱟᱧᱪᱟᱣ ᱠᱚᱣᱟ᱾ ᱟᱨ ᱱᱚᱰᱮ ᱡᱮᱛᱮ ᱵᱚᱲᱚ ᱵᱚᱱ ᱧᱮᱞᱮᱜᱼᱟ ᱡᱮ ᱡᱤᱥᱩ ᱢᱟᱹᱥᱤᱭᱟᱜ ᱡᱟᱱᱟᱢ ᱵᱟᱵᱚᱫ ᱨᱮᱭᱟᱜ ᱥᱚᱢᱵᱟᱫ ᱮᱢᱚᱜ ᱞᱟᱹᱜᱤᱫ ᱛᱮ ᱫᱩᱛ ᱥᱮᱨᱢᱟ ᱜᱚᱰᱮᱛ ᱛᱮ ᱦᱮᱡ ᱠᱟᱛᱮ ᱩᱱᱤᱭ ᱢᱮᱛᱟᱭ ᱠᱟᱱᱟ ᱡᱮ ᱟᱞᱚᱢ ᱵᱚᱛᱚᱨᱚᱜᱼᱟ, ᱪᱮᱫᱟᱜ ᱥᱮ ᱱᱩᱭ ᱜᱤᱫᱽᱨᱟᱹ ᱡᱟᱦᱟᱸᱭ ᱠᱩᱠᱷᱤ ᱨᱮ ᱜᱤᱫᱽᱨᱟᱹ ᱛᱟᱢᱮ ᱦᱟᱨᱟᱜᱼᱟ, ᱱᱩᱭ ᱫᱚ ᱥᱚᱱᱚᱛ ᱡᱤᱣᱤ ᱦᱚᱛᱮᱛᱮ ᱜᱟᱲᱦᱟᱜᱼᱟ᱾ ᱭᱟᱱᱤ ᱠᱤ ᱢᱟᱱᱣᱟ ᱦᱚᱛᱮᱛᱮ ᱵᱟᱝᱟ, ᱩᱱᱤ ᱥᱤᱨᱡᱚᱱᱤᱭᱟᱹ ᱵᱟᱵᱟᱣᱟᱜ ᱫᱟᱲᱮ ᱥᱟᱢᱚᱨᱛᱷᱚ ᱛᱮ ᱩᱱᱤ ᱫᱚᱭ ᱦᱩᱭᱩᱜᱼᱟ, ᱜᱟᱲᱦᱟᱜᱼᱟ ᱢᱮᱱᱛᱮ ᱱᱚᱰᱮ ᱢᱚᱨᱤᱭᱚᱢ ᱴᱷᱮᱱ ᱫᱩᱛ ᱥᱮᱴᱮᱨ ᱠᱟᱛᱮ᱾ ᱚᱱᱟ ᱥᱟᱶᱛᱮ ᱵᱚᱱ ᱧᱮᱞᱮᱜᱼᱟ ᱡᱮ ᱡᱳᱥᱮᱯ ᱴᱷᱮᱱ ᱦᱚᱸ ᱚᱱᱟ ᱠᱟᱛᱷᱟᱭ ᱥᱚᱫᱚᱨᱮ ᱠᱟᱱᱟ᱾ ᱪᱮᱫᱟᱜ ᱥᱮ ᱟᱨ ᱩᱱ ᱡᱚᱠᱷᱟᱜ ᱡᱮᱦᱮᱛᱩ ᱱᱩᱠᱤᱱᱟᱜ ᱡᱟᱦᱟᱸ ᱫᱚ ᱚᱞᱨᱮᱰᱤ ᱱᱩᱠᱤᱱ ᱡᱟᱦᱟᱸ ᱟᱹᱠᱤᱱᱟᱜ ᱦᱚᱨᱚᱜ ᱪᱤᱱᱦᱟᱹ ᱦᱩᱭ ᱟᱠᱟᱱᱟ, ᱚᱞᱨᱮᱰᱤ ᱦᱚᱨᱚᱜ ᱪᱤᱱᱦᱟᱹ ᱡᱮᱛᱮ ᱵᱮᱲᱮ ᱦᱩᱭ ᱟᱠᱟᱱᱟ, ᱢᱮᱱᱠᱷᱟᱱ ᱡᱮᱛᱮ ᱵᱮᱲᱮ ᱱᱚᱣᱟ ᱥᱚᱢᱚᱭ ᱨᱮ ᱟᱨ ᱱᱚᱣᱟᱭ ᱵᱟᱲᱟᱭ ᱠᱮᱫᱟ ᱡᱮ ᱢᱚᱨᱤᱭᱚᱢᱟᱜ ᱱᱚᱝᱠᱟ ᱦᱩᱭ ᱟᱠᱟᱱᱟ ᱢᱮᱱᱛᱮ, ᱩᱱ ᱡᱚᱠᱷᱟᱜ ᱡᱳᱥᱮᱯ ᱮ ᱵᱷᱟᱹᱵᱤ ᱠᱮᱜᱼᱟ ᱡᱮ ᱤᱧ ᱫᱚ ᱱᱩᱭ ᱫᱚᱧ ᱵᱟᱹᱜᱤᱭᱟ ᱢᱮᱱᱛᱮ᱾ ᱢᱮᱱᱠᱷᱟᱱ ᱩᱱ ᱡᱚᱠᱷᱟᱜ ᱟᱨᱦᱚᱸ ᱫᱩᱛ ᱟᱡ ᱴᱷᱮᱱ ᱥᱮᱴᱮᱨ ᱠᱟᱛᱮ ᱱᱚᱣᱟ ᱠᱟᱛᱷᱟᱭ ᱥᱚᱫᱚᱨᱟᱭ ᱠᱟᱱᱟ ᱡᱮ ᱟᱞᱚ, ᱱᱚᱝᱠᱟᱱᱟᱜ ᱦᱩᱫᱤᱥ ᱟᱞᱚᱢ ᱦᱩᱫᱤᱥᱟ, ᱪᱮᱫᱟᱜ ᱥᱮ ᱱᱚᱣᱟ ᱫᱚ ᱡᱚᱛᱚ ᱥᱤᱨᱡᱚᱱᱤᱭᱟᱹ ᱵᱟᱵᱟ ᱥᱮᱱ ᱠᱷᱚᱱᱟᱜ ᱦᱩᱭ ᱟᱠᱟᱱᱟ᱾ ᱟᱨ ᱩᱱ ᱡᱚᱠᱷᱟᱜ ᱵᱚᱱ ᱧᱮᱞᱮ ᱠᱟᱱᱟ ᱩᱱᱤ ᱫᱚ ᱟᱨ ᱚᱱᱟᱭ ᱟᱛᱟᱝ ᱟᱠᱟᱫᱮᱭᱟ ᱢᱮᱱᱛᱮ᱾ ᱢᱮᱱᱠᱷᱟᱱ ᱵᱟᱭᱵᱮᱞ ᱮ ᱱᱚᱣᱟᱭ ᱥᱚᱫᱚᱨᱟ, ᱟᱨ ᱛᱤᱱ ᱵᱷᱳᱨ ᱡᱤᱥᱩ ᱢᱟᱹᱥᱤ ᱟᱹᱣᱨᱤ ᱦᱩᱭᱩᱜ ᱫᱷᱟᱹᱵᱤᱡ ᱛᱮ ᱢᱟᱹᱨᱤᱭᱟᱢ ᱫᱚ ᱡᱚᱴᱮᱫ ᱦᱚᱸ ᱵᱟᱭ ᱡᱚᱴᱮᱫ ᱠᱟᱫᱟ᱾ ᱚᱱᱟ ᱨᱮᱭᱟᱜ ᱜᱮ ᱡᱮᱛᱮ ᱵᱮᱲᱮ 25 ᱯᱚᱫ ᱨᱮᱵᱚ ᱵᱟᱲᱟᱭᱟ, ᱟᱨ ᱠᱚᱲᱟ ᱜᱤᱫᱽᱨᱟᱹ ᱟᱹᱣᱨᱤᱭᱟᱹ ᱡᱟᱱᱟᱢᱚᱜ ᱦᱟᱹᱵᱤᱡ ᱵᱟᱭ ᱡᱟᱜ ᱡᱚᱴᱮᱫ ᱞᱮᱫᱮᱭᱟ, ᱟᱨ ᱩᱱᱤ ᱫᱚ ᱡᱤᱥᱩᱭ ᱧᱩᱛᱩᱢ ᱠᱮᱫᱮᱭᱟ᱾ ᱛᱚ ᱟᱡᱟᱜ ᱡᱚᱱᱚᱢ ᱨᱮᱭᱟᱜ ᱡᱩᱫᱤ ᱰᱤᱴᱮᱞ ᱠᱟᱛᱷᱟ ᱛᱮᱦᱮᱧ ᱵᱟᱭᱵᱮᱞ ᱨᱮᱵᱚᱱ ᱧᱮᱞᱮᱫ ᱠᱷᱟᱱ ᱫᱚ, ᱱᱚᱰᱮ ᱵᱚᱱ ᱧᱮᱞᱮᱫᱼᱟ ᱡᱮ ᱩᱱᱤᱭᱟᱜ ᱡᱟᱱᱟᱢ ᱫᱚ ᱤᱭᱩᱱᱤᱠ ᱠᱟᱱᱟ, ᱟᱞᱟᱜᱽ ᱜᱮᱭᱟ, ᱱᱚᱣᱟ ᱫᱷᱟᱹᱨᱛᱤ ᱨᱮᱱ ᱢᱟᱱᱣᱟ ᱞᱮᱠᱟ ᱫᱚ ᱵᱟᱝ ᱠᱟᱱᱟ᱾ ᱚᱱᱟᱛᱮ ᱛᱮᱦᱮᱧ ᱟᱭᱢᱟ ᱦᱚᱲ ᱛᱮᱦᱮᱧ ᱦᱩᱭ ᱫᱟᱲᱮᱭᱟᱜᱼᱟ, ᱛᱮᱦᱮᱧ ᱵᱤᱨᱳᱫᱷ ᱵᱷᱟᱵᱽ ᱤᱫᱤ ᱠᱟᱛᱮ ᱦᱩᱭ ᱫᱟᱲᱮᱭᱟᱜᱼᱟ, ᱛᱮᱦᱮᱧ ᱡᱟᱱᱠᱟᱨᱤ ᱚᱵᱷᱟᱵᱽ ᱛᱮ ᱦᱩᱭ ᱫᱟᱲᱮᱭᱟᱜᱼᱟ, ᱟᱨ ᱪᱮᱫ ᱠᱟᱨᱚᱱ ᱛᱮ, ᱢᱮᱱᱠᱷᱟᱱ ᱵᱟᱭᱵᱮᱞ ᱱᱚᱣᱟ ᱥᱟᱯᱷᱟ ᱥᱟᱯᱷᱟᱭ ᱥᱚᱫᱚᱨᱟ ᱡᱮ ᱡᱤᱥᱩ ᱢᱟᱹᱥᱤᱭᱟᱜ ᱡᱚᱱᱚᱢ ᱫᱚ ᱟᱞᱟᱜᱽ ᱜᱮᱭᱟ᱾ ᱪᱮᱫᱟᱜ ᱥᱮ ᱩᱱᱤ ᱫᱚ ᱢᱟᱱᱣᱟ ᱞᱮᱠᱟᱛᱮ ᱢᱟᱱᱣᱟ ᱢᱩᱴᱷᱟᱹᱱᱮ ᱦᱟᱛᱟᱣ ᱠᱮᱜᱼᱟ, 100 ᱵᱷᱟᱜᱽ ᱢᱟᱱᱣᱟᱭᱮᱱᱟᱭ, ᱢᱮᱱᱠᱷᱟᱱ ᱥᱟᱹᱨᱤ ᱠᱟᱱᱟ ᱱᱚᱣᱟ ᱜᱮ ᱡᱮ 100 ᱵᱷᱟᱜᱽ ᱤᱥᱥᱚᱨ ᱠᱟᱱᱟᱭ, 100 ᱵᱷᱟᱜᱽ ᱩᱱᱤ ᱯᱟᱨᱥᱚᱱ ᱠᱟᱱᱟᱭ, ᱯᱟᱨᱥᱚᱱ ᱞᱮᱠᱟᱛᱮ ᱡᱟᱦᱟᱸ ᱰᱤᱵᱷᱤᱱᱤᱴᱤ, ᱟᱡ ᱴᱷᱮᱱ ᱡᱟᱦᱟᱸ ᱤᱥᱥᱚᱨᱚᱛᱛᱚ ᱢᱮᱱᱟᱜᱼᱟ, ᱟᱨ ᱩᱱᱤ ᱫᱚ ᱤᱥᱥᱚᱨ ᱠᱟᱱᱟᱭ ᱢᱮᱱᱛᱮ ᱵᱟᱭᱵᱮᱞ ᱮ ᱯᱨᱚᱢᱟᱬᱟ᱾ ᱚᱱᱟᱛᱮ ᱥᱚᱛᱚᱱᱛᱨᱚ ᱠᱟᱱᱟ, ᱩᱱᱤᱭᱟᱜ ᱡᱟᱱᱟᱢ ᱫᱚ ᱟᱹᱰᱤ ᱟᱞᱟᱜᱽ ᱜᱮᱭᱟ᱾ ᱞᱩᱠ ᱮ ᱚᱞ ᱟᱠᱟᱫ ᱵᱷᱟᱜᱮ ᱥᱚᱢᱵᱟᱫ ᱨᱮᱵᱚ ᱯᱟᱲᱦᱟᱣᱮᱫᱼᱟ, ᱚᱸᱰᱮ ᱦᱚᱸ ᱱᱚᱣᱟ ᱵᱚ ᱧᱟᱢᱮᱫᱼᱟ᱾ ᱟᱨ ᱛᱩᱨᱩᱭ ᱪᱟᱸᱫᱚ ᱨᱮ ᱜᱟᱵᱨᱤᱭᱮᱞ ᱫᱩᱛ ᱫᱚ ᱤᱥᱥᱚᱨ ᱴᱷᱮᱱ ᱠᱷᱚᱱ ᱜᱟᱹᱞᱤᱞ ᱨᱮᱭᱟᱜ ᱱᱟᱥᱨᱟᱛ ᱱᱟᱜᱽᱨᱟ ᱛᱮ ᱠᱩᱞ ᱮᱱᱟᱭ ᱢᱤᱫᱴᱮᱱ ᱠᱩᱸᱣᱟᱨᱤ ᱠᱩᱲᱤ ᱴᱷᱮᱱ᱾ ᱚᱱᱮ ᱩᱱᱤ ᱫᱚ ᱫᱟᱣᱩᱫ ᱵᱚᱝᱥ ᱨᱮᱱ ᱡᱳᱥᱮᱯ ᱧᱩᱛᱩᱢᱟᱱ ᱢᱤᱫ ᱦᱚᱲ ᱛᱩᱞᱩᱡ ᱦᱚᱨᱚᱜ ᱪᱤᱱᱦᱟᱹ ᱟᱠᱟᱱ ᱛᱟᱦᱮᱸ ᱠᱟᱱ᱾ ᱩᱱᱤ ᱠᱩᱸᱣᱟᱨᱤ ᱠᱩᱲᱤ ᱫᱚ ᱢᱚᱨᱤᱭᱚᱢ ᱮ᱾ ᱟᱨ ᱩᱱᱤ ᱴᱷᱮᱱ ᱵᱚᱞᱚ ᱠᱟᱛᱮ ᱢᱮᱛᱟᱫ ᱫᱮᱭᱟᱭ, "ᱡᱚᱦᱟᱨ ᱮ ᱫᱟᱭᱟ ᱟᱠᱟᱫ ᱢᱮᱭᱤᱡ, ᱯᱨᱚᱵᱷᱩ ᱟᱢ ᱛᱩᱞᱩᱡ᱾" ᱢᱮᱱᱠᱷᱟᱱ ᱩᱱᱤ ᱫᱚ ᱱᱚᱣᱟ ᱨᱚᱲ ᱛᱮ ᱟᱹᱰᱤ ᱟᱹᱫᱩᱝ ᱢᱟᱹᱫᱩᱝ ᱮᱱᱟᱭ ᱟᱨ ᱱᱟᱹᱰᱤ ᱜᱩᱱᱟᱹᱱᱚᱜ ᱠᱟᱱ ᱛᱟᱦᱮᱸ ᱨᱮᱜᱮ ᱱᱚᱣᱟ ᱫᱚ ᱪᱮᱫ ᱞᱮᱠᱟᱱ ᱡᱚᱦᱟᱨ ᱠᱟᱱᱟ ᱢᱮᱱᱛᱮ ᱠᱟᱱᱟ ᱵᱟᱝ? ᱟᱫᱚ ᱫᱩᱛ ᱮ ᱢᱮᱛᱟᱫ ᱫᱮᱭᱟ, "ᱟᱞᱚᱢ ᱵᱚᱛᱚᱨᱚᱜᱼᱟ ᱢᱟᱨᱤᱭᱟᱢ, ᱮᱱᱛᱮ ᱤᱥᱥᱚᱨ ᱴᱷᱮᱱ ᱫᱟᱭᱟᱢ ᱧᱟᱢ ᱟᱠᱟᱫᱟ᱾ ᱟᱨ ᱧᱮᱞ ᱢᱮ, ᱦᱚᱲᱢᱚ ᱨᱮᱢ ᱧᱟᱢ ᱡᱚᱢᱟ ᱟᱨ ᱠᱚᱲᱟ ᱜᱤᱫᱽᱨᱟᱹᱢ ᱡᱟᱱᱟᱢᱮᱭᱟ ᱟᱨ ᱩᱱᱤᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ᱾ ᱩᱱᱤ ᱫᱚ ᱢᱟᱨᱟᱝ ᱦᱩᱭᱩᱜᱼᱟ ᱟᱨ ᱪᱚᱴ ᱩᱛᱟᱹᱨᱤᱡ ᱨᱮᱱ ᱦᱚᱯᱚᱱ ᱨᱮ ᱵᱤᱠᱚᱜᱼᱟ, ᱟᱨ ᱯᱨᱚᱵᱷᱩ ᱤᱥᱥᱚᱨ ᱫᱚ ᱩᱱᱤ ᱟᱯᱟᱛ ᱫᱟᱹᱣᱩᱫ ᱥᱤᱝᱦᱟᱥᱚᱱ ᱮᱢᱟᱭᱟ, ᱟᱨ ᱡᱟᱠᱚᱵ ᱜᱩᱥᱴᱤ ᱨᱮ ᱡᱟᱭᱡᱩᱜᱽ ᱦᱟᱹᱵᱤᱡ ᱨᱟᱡᱽ ᱟᱠᱟᱱ ᱛᱟᱦᱮᱱᱟ, ᱟᱨ ᱩᱱᱤᱭᱟᱜ ᱨᱟᱡᱽ ᱨᱮᱭᱟᱜ ᱢᱩᱪᱟᱹᱫ ᱫᱚ ᱵᱟᱝ ᱦᱩᱭᱩᱜᱼᱟ᱾" ᱢᱮᱱᱠᱷᱟᱱ ᱢᱟᱨᱤᱭᱟᱢ ᱫᱚ ᱫᱩᱛ ᱮ ᱢᱮᱛᱟᱫ ᱫᱮᱭᱟ, "ᱱᱚᱣᱟ ᱫᱚ ᱪᱮᱫ ᱞᱮᱠᱟᱛᱮ ᱦᱩᱭᱩᱜᱼᱟ? ᱦᱮᱨᱮᱞ ᱨᱮᱭᱟᱜ ᱢᱮᱫᱦᱟ ᱢᱟ ᱵᱟᱪᱤᱧ ᱧᱮᱞ ᱟᱠᱟᱫ᱾" ᱫᱩᱛ ᱫᱚ ᱩᱱᱤᱭ ᱨᱚᱲ ᱨᱩᱣᱟᱹᱲ ᱟᱫᱮᱭᱟ, "ᱥᱚᱱᱚᱛ ᱡᱤᱣ ᱜᱮ ᱟᱢ ᱪᱮᱛᱟᱱ ᱨᱮ ᱦᱤᱡᱩᱜᱼᱟ ᱟᱨ ᱪᱚᱴ ᱩᱛᱟᱹᱨᱤᱡ ᱨᱮᱭᱟᱜ ᱫᱟᱲᱮ ᱜᱮ ᱩᱢᱵᱩᱞ ᱠᱟᱢᱟᱭ᱾ ᱚᱱᱟ ᱤᱭᱟᱹ ᱛᱮᱜᱮ ᱩᱱᱤ ᱡᱟᱱᱟᱢᱤᱡ ᱫᱚ ᱥᱚᱱᱚᱛ ᱮ ᱵᱤᱠᱚᱜᱼᱟ, ᱤᱥᱥᱚᱨ ᱨᱮᱱ ᱦᱚᱯᱚᱱ ᱜᱮ᱾" ᱛᱚ ᱱᱚᱰᱮ ᱦᱚᱸ ᱱᱚᱣᱟ ᱠᱟᱛᱷᱟ ᱵᱚᱱ ᱞᱟᱹᱭᱮᱜᱼᱟ ᱡᱮ ᱥᱚᱱᱚᱛ ᱡᱤᱣ ᱦᱚᱛᱮ ᱛᱮ ᱩᱱᱤ ᱫᱚ ᱜᱟᱲᱟᱜ ᱪᱚᱴ ᱩᱛᱟᱹᱨ ᱨᱮᱱ ᱡᱟᱦᱟᱸ ᱥᱤᱨᱡᱚᱱᱤᱭᱟᱹ ᱵᱟᱵᱟᱣᱟᱜ ᱫᱟᱲᱮ ᱥᱟᱢᱚᱨᱛᱷᱚ ᱛᱮ ᱩᱱᱤ ᱡᱮᱛᱮ ᱵᱮᱲᱮ ᱢᱤᱫᱴᱟᱝ ᱢᱟᱱᱣᱟ ᱪᱮᱛᱟᱱ ᱨᱮ ᱩᱢᱩᱞᱚᱜᱼᱟᱭ ᱟᱨ ᱩᱱᱤ ᱫᱚᱭ ᱡᱟᱱᱟᱢᱚᱜᱼᱟᱭ ᱢᱮᱱᱛᱮ ᱱᱚᱰᱮ ᱵᱟᱭᱵᱮᱞ ᱥᱚᱫᱚᱨᱮᱜᱼᱟ᱾ ᱟᱨ ᱱᱚᱰᱮ ᱱᱚᱣᱟ ᱠᱟᱛᱷᱟ ᱵᱚᱱ ᱧᱮᱞᱮᱜᱼᱟ ᱡᱮ ᱟᱨ ᱩᱱᱤ ᱡᱟᱦᱟᱸᱭ ᱡᱤᱥᱩ ᱢᱟᱹᱥᱤ ᱡᱟᱱᱟᱢᱚᱜᱼᱟ, ᱩᱱᱤ ᱫᱚ ᱟᱨ ᱱᱚᱝᱠᱟᱱ ᱥᱤᱝᱦᱟᱥᱚᱱ ᱨᱮ ᱛᱟᱦᱮᱱᱟᱭ᱾ ᱟᱨ ᱢᱮᱱᱟᱜ ᱫᱚ ᱡᱩᱜᱽ ᱟᱹᱣᱨᱤ, ᱱᱚᱣᱟ ᱡᱩᱜᱽ ᱪᱮᱛᱟᱱ ᱡᱩᱜᱽ, ᱡᱟᱦᱟᱸ ᱡᱩᱜᱽ ᱨᱮᱭᱟᱜ ᱢᱩᱪᱟᱹᱫ ᱜᱮ ᱵᱟᱹᱱᱩᱜ ᱟᱹᱱᱤᱡ, ᱟᱨ ᱚᱱᱟ ᱨᱮᱭᱟᱜ ᱩᱱᱤ ᱫᱚ ᱨᱟᱡᱽ ᱮ ᱪᱟᱞᱟᱣᱟ᱾ ᱱᱚᱰᱮ ᱞᱟᱹᱭᱮᱜᱼᱟ ᱡᱮ ᱩᱱᱤᱭᱟᱜ ᱨᱟᱡᱽ ᱨᱮᱭᱟᱜ ᱢᱩᱪᱟᱹᱫ ᱫᱚ ᱵᱟᱝ ᱦᱩᱭᱩᱜᱼᱟ᱾ ᱩᱱᱤᱭᱟᱜ ᱨᱟᱡᱽ ᱨᱮᱭᱟᱜ ᱢᱩᱪᱟᱹᱫ ᱵᱟᱝ ᱦᱩᱭᱩᱜᱼᱟ᱾ ᱛᱟᱦᱚᱞᱮ ᱚᱠᱚᱭᱟᱜ ᱠᱟᱛᱷᱟ ᱱᱚᱰᱮ ᱞᱟᱹᱭᱮᱜᱼᱟ? ᱡᱮᱛᱮ ᱵᱮᱲᱮ ᱟᱵᱚ ᱵᱚᱱ ᱧᱮᱞᱮᱜᱼᱟ ᱡᱮ ᱡᱟᱦᱟᱸᱭᱟᱜ ᱢᱩᱪᱟᱹᱫ ᱵᱟᱹᱱᱩᱜ ᱟᱹᱱᱤᱡ, ᱛᱚ ᱩᱱᱤᱭᱟᱜ ᱮᱛᱚᱦᱚᱵ ᱦᱚᱸ ᱵᱟᱹᱱᱩᱜ ᱟᱹᱱᱤᱡ᱾ ᱡᱟᱦᱟᱸ ᱡᱤᱥᱩ ᱢᱟᱹᱥᱤ ᱵᱟᱵᱚᱫ ᱛᱮ ᱱᱚᱰᱮ ᱫᱩᱛ ᱮ ᱨᱚᱲᱮᱜᱼᱟ ᱡᱮ ᱩᱱᱤ ᱫᱚ, ᱩᱱᱤᱭᱟᱜ ᱨᱟᱡᱽ ᱨᱮᱭᱟᱜ ᱢᱩᱪᱟᱹᱫ ᱵᱟᱝ ᱦᱩᱭᱩᱜᱼᱟ, ᱱᱮᱭᱟ ᱨᱮᱭᱟᱜ ᱚᱨᱛᱷᱚ ᱩᱱᱤ ᱫᱚ ᱤᱴᱟᱨᱱᱟᱞ ᱠᱟᱱᱟᱭ, ᱡᱟᱦᱟᱸ ᱤᱴᱟᱨᱱᱤᱴᱤ, ᱡᱟᱦᱟᱸ ᱫᱚ ᱡᱟᱭᱡᱩᱜᱽ ᱠᱷᱚᱱᱟᱜ ᱢᱮᱱᱟᱭᱟ ᱟᱨ ᱡᱟᱭᱡᱩᱜᱽ ᱫᱷᱟᱹᱵᱤᱡ ᱛᱟᱦᱮᱸ ᱟᱠᱟᱱ ᱛᱟᱦᱮᱱᱟ᱾ ᱡᱤᱥᱩ ᱢᱟᱹᱥᱤᱭᱟᱜ ᱵᱟᱵᱚᱫ ᱛᱮ ᱵᱩᱡᱷᱟᱹᱣ, ᱡᱮ ᱡᱤᱥᱩ ᱢᱟᱹᱥᱤᱭᱟᱜ ᱵᱤᱨᱩᱫᱷ ᱛᱮ ᱠᱟᱹᱴᱩᱵ ᱩᱫᱩᱜ ᱞᱟᱦᱟᱨᱮ ᱟᱵᱚ ᱠᱟᱹᱴᱤᱡ ᱵᱩᱡᱷᱟᱹᱣ ᱫᱚᱨᱠᱟᱨ ᱡᱮ ᱚᱠᱚᱭᱟᱜ ᱵᱤᱨᱩᱫᱷ ᱨᱮ ᱛᱮᱦᱮᱧ ᱵᱚ ᱨᱚᱲᱮᱜᱼᱟ᱾ ᱡᱤᱥᱩ ᱢᱟᱹᱥᱤ ᱫᱚ ᱥᱟᱫᱷᱟᱨᱚᱱ ᱵᱟᱝ ᱠᱟᱱᱟᱭ ᱡᱮ ᱩᱱᱤᱭᱟᱜ ᱵᱟᱵᱚᱫ ᱛᱮ ᱡᱟᱦᱟᱱᱟᱜ ᱜᱮ ᱨᱚᱲ ᱞᱮᱠᱷᱟᱱ ᱦᱩᱭ ᱜᱚᱫᱚᱜᱼᱟ᱾ ᱩᱱᱤᱭᱟᱜ ᱥᱚᱛᱭᱚᱛᱟ ᱢᱮᱱᱟᱜᱼᱟ, ᱩᱱᱤᱭᱟᱜ ᱵᱟᱵᱚᱫ ᱛᱮ ᱢᱮᱱᱟᱜᱼᱟ, ᱤᱛᱤᱦᱟᱥ ᱯᱨᱩᱯᱷ ᱢᱮᱱᱟᱜᱼᱟ᱾ ᱩᱱᱤ ᱞᱟᱹᱜᱤᱫ ᱛᱮᱫᱚ ᱛᱮᱦᱮᱧ ᱡᱟᱦᱟᱸ ᱥᱟᱹᱨᱤᱭᱟᱜ ᱠᱟᱛᱷᱟ ᱥᱚᱫᱚᱨ ᱟᱠᱟᱱᱟ, ᱛᱚ ᱛᱟᱦᱟ ᱞᱮᱠᱟ ᱜᱮ ᱨᱚᱲ ᱞᱮᱠᱷᱟᱱ ᱫᱚ ᱱᱚᱣᱟ ᱫᱷᱟᱹᱨᱛᱤ ᱨᱮ ᱟᱵᱚ ᱠᱚ ᱱᱤᱡᱮ ᱠᱚ ᱢᱩᱨᱠᱷᱚ, ᱱᱤᱡᱮ ᱠᱚ ᱢᱤᱫᱴᱟᱝ ᱵᱚᱠᱟ ᱢᱮᱱᱛᱮ ᱵᱚ ᱯᱚᱨᱤᱪᱚᱭ ᱵᱚ ᱮᱢᱟ, ᱡᱮ ᱡᱟᱦᱟᱱᱟᱜ ᱜᱮ ᱟᱡᱟᱜ ᱵᱟᱵᱚᱫ ᱛᱮ ᱥᱴᱮᱴᱢᱮᱱᱴ ᱮᱢᱟ, ᱡᱟᱦᱟᱱᱟᱜ ᱜᱮᱵᱚ ᱨᱚᱲ ᱜᱤᱰᱤ ᱠᱟᱜᱼᱟ᱾ ᱱᱚᱣᱟ ᱫᱚ ᱟᱹᱰᱤ ᱢᱟᱨᱟᱝ ᱜᱟᱞᱟᱛ ᱵᱤᱥᱚᱭ ᱠᱟᱱᱟ᱾ ᱛᱮᱦᱮᱧ ᱚᱱᱟᱛᱮ ᱱᱚᱝᱠᱟᱱᱟᱜ ᱵᱤᱥᱚᱭ ᱠᱚᱨᱮ ᱟᱵᱚ ᱠᱚ ᱡᱟᱱᱠᱟᱨᱤ ᱵᱟᱝ ᱦᱟᱛᱟᱣ ᱠᱟᱛᱮ ᱟᱱᱟᱯ ᱥᱟᱱᱟᱯ ᱨᱚᱲ ᱫᱚ ᱢᱤᱫᱴᱟᱝ ᱥᱟᱹᱦᱤ ᱦᱚᱲᱟᱜ ᱪᱤᱱ ᱫᱚ ᱵᱟᱝ ᱠᱟᱱᱟ, ᱥᱟᱹᱦᱤ ᱦᱚᱲᱟᱜ ᱯᱚᱨᱤᱪᱚᱭ ᱫᱚ ᱵᱟᱝ ᱠᱟᱱᱟ᱾ ᱱᱤᱡᱮ ᱠᱚ ᱦᱚᱭᱛᱳ ᱟᱵᱚ ᱠᱚ ᱜᱮᱭᱟᱱᱤ ᱵᱟᱵᱟ ᱠᱤ ᱟᱭᱢᱟ ᱯᱨᱚᱠᱟᱨ ᱫᱷᱚᱨᱚᱢ ᱨᱚᱠᱠᱷᱚᱠ ᱱᱚᱝᱠᱟᱱᱟᱜ ᱠᱚ ᱟᱵᱚ ᱱᱤᱡᱮ ᱠᱚ ᱵᱚ ᱞᱟᱹᱭᱚᱜᱚᱜ ᱠᱟᱱᱟ, ᱢᱮᱱᱠᱷᱟᱱ ᱠᱟᱹᱴᱤᱡ ᱮᱴᱟᱜ ᱦᱚᱲᱟᱜ ᱵᱟᱵᱚᱫ ᱛᱮᱦᱚᱸ ᱠᱟᱹᱴᱤᱡ ᱟᱵᱚ ᱠᱚ ᱡᱟᱱᱠᱟᱨᱤ ᱦᱟᱛᱟᱣ ᱫᱚᱨᱠᱟᱨ ᱠᱟᱱᱟ, ᱮᱴᱟᱜ ᱦᱚᱲᱟᱜ ᱵᱟᱵᱚᱫ ᱛᱮᱦᱚᱸ ᱵᱩᱡᱷᱟᱹᱣ ᱫᱚᱨᱠᱟᱨ ᱠᱟᱱᱟ᱾ ᱚᱱᱟᱛᱮ ᱢᱤᱫᱴᱟᱝ ᱠᱟᱛᱷᱟ ᱠᱚ ᱨᱚᱲᱟ ᱡᱮ ᱠᱟᱪᱚ ᱚᱲᱟᱜ ᱨᱮ ᱛᱟᱦᱮᱸ ᱠᱟᱛᱮ ᱮᱴᱟᱜ ᱦᱚᱲᱟᱜ ᱠᱟᱪᱚ ᱡᱷᱚᱨᱠᱟ ᱫᱚ ᱟᱞᱚᱢ ᱫᱟᱹᱨᱩᱲᱟ᱾ ᱢᱟᱱᱮ ᱫᱚᱯᱮ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱯᱚᱨᱤᱬᱟᱢ ᱦᱩᱭᱩᱜᱼᱟ᱾ ᱪᱮᱫᱟᱜ ᱥᱮ ᱚᱱᱟᱛᱮ ᱮᱴᱟᱜ ᱦᱚᱲᱟᱜ ᱵᱟᱵᱚᱫ ᱛᱮ ᱨᱚᱲ ᱞᱟᱦᱟᱨᱮ ᱱᱤᱡᱮᱨᱟᱜ ᱦᱚᱸ ᱠᱤᱪᱷᱩ ᱵᱟᱲᱟᱭ ᱫᱚᱨᱠᱟᱨ ᱡᱮ ᱤᱧ ᱛᱤᱱᱟᱹᱜ, ᱤᱧᱟᱹᱜ ᱵᱟᱵᱚᱫ ᱛᱮᱜᱮ ᱪᱮᱫ ᱠᱚ ᱢᱮᱱᱟᱜᱼᱟ᱾ ᱚᱱᱟᱛᱮ ᱡᱤᱥᱩ ᱢᱟᱹᱥᱤᱭᱟᱜ ᱵᱟᱵᱚᱫ ᱛᱮ ᱨᱚᱲ ᱞᱟᱦᱟᱨᱮ ᱟᱵᱚ ᱠᱚ ᱥᱚᱭ ᱡᱮᱠᱷᱟ ᱩᱭᱦᱟᱹᱨ ᱦᱩᱭᱩᱜᱼᱟ ᱡᱮ ᱥᱟᱹᱨᱤᱜᱮ ᱡᱤᱥᱩ ᱢᱟᱹᱥᱤᱭᱟᱜ ᱵᱟᱵᱚᱫ ᱛᱮ ᱪᱮᱫ ᱢᱮᱱᱟᱜᱼᱟ, ᱱᱚᱣᱟ ᱠᱚ ᱵᱩᱡᱷᱟᱹᱣ ᱞᱟᱹᱠᱛᱤ ᱠᱟᱱᱟ᱾ ᱮᱱᱟᱝ ᱤᱧ ᱨᱚᱲ ᱠᱮᱫ ᱞᱮᱠᱟ ᱡᱮ ᱡᱤᱥᱩ ᱢᱟᱹᱥᱤ ᱫᱚ ᱢᱤᱫᱴᱟᱝ ᱵᱟᱭᱳᱞᱚᱡᱤᱠᱟᱞ ᱥᱚᱱ ᱫᱚ ᱵᱟᱝ ᱠᱟᱱᱟ, ᱡᱮ ᱟᱵᱚ ᱢᱟᱱᱣᱟ ᱞᱮᱠᱟ ᱛᱮ ᱩᱱᱤ ᱫᱚ ᱵᱟᱭ ᱡᱟᱱᱟᱢ ᱟᱠᱟᱱᱟ᱾ ᱛᱟᱦᱞᱮ ᱪᱮᱫᱟᱜ ᱢᱟᱱᱣᱟ ᱞᱮᱠᱟ ᱵᱟᱭ ᱡᱟᱱᱟᱢ ᱞᱮᱱᱟ? ᱱᱚᱣᱟ ᱱᱤᱦᱟᱹᱛ ᱠᱩᱠᱞᱤ ᱡᱟᱱᱟᱢ ᱨᱮᱭᱟᱜ ᱠᱟᱛᱷᱟ᱾ ᱟᱨ ᱵᱟᱭᱵᱮᱞ ᱱᱚᱣᱟ ᱞᱟᱹᱜᱤᱫ ᱛᱮ ᱥᱟᱯᱷᱟ ᱥᱟᱲᱟ ᱵᱚᱱ ᱧᱮᱞ ᱠᱮᱜᱼᱟ ᱡᱮ ᱩᱱᱤ ᱫᱚ ᱢᱟᱱᱣᱟ ᱞᱮᱠᱟ ᱵᱟᱭ ᱡᱟᱱᱟᱢ ᱟᱠᱟᱱᱟ᱾ ᱪᱮᱫᱟᱜ ᱥᱮ ᱡᱟᱱᱟᱢ ᱫᱚ ᱢᱤᱫᱴᱟᱝ ᱠᱚᱲᱟ ᱦᱚᱯᱚᱱ ᱟᱨ ᱠᱩᱲᱤ ᱦᱚᱯᱚᱱᱟᱜ ᱡᱟᱦᱟᱸ ᱫᱚ ᱨᱤᱞᱮᱥᱚᱱ ᱦᱚᱛᱮ ᱛᱮᱜᱮ ᱪᱮᱫ ᱜᱤᱫᱽᱨᱟᱹ ᱫᱚᱠᱚ ᱡᱟᱱᱟᱢᱚᱜᱼᱟ᱾ ᱛᱟᱨ ᱱᱚᱰᱮ ᱠᱷᱚᱱᱟᱜ ᱵᱚᱱ ᱧᱮᱞ ᱠᱮᱜᱼᱟ ᱡᱮ ᱱᱚᱰᱮ ᱫᱚ ᱠᱮᱵᱚᱞ ᱢᱚᱨᱤᱭᱚᱢᱟᱜ ᱠᱩᱠᱷᱤ ᱤᱥᱚᱨ ᱵᱟᱵᱟᱭ ᱵᱮᱵᱚᱦᱟᱨ ᱟᱠᱟᱫ ᱢᱮᱱᱛᱮ᱾ ᱟᱨ ᱚᱱᱟ ᱯᱚᱨᱮᱛᱮ ᱜᱤᱫᱽᱨᱟᱹ ᱡᱟᱱᱟᱢ ᱨᱮᱭᱟᱜ ᱠᱟᱛᱷᱟ ᱵᱚ ᱧᱮᱞ ᱠᱮᱜᱼᱟ᱾ ᱢᱮᱱᱠᱷᱟᱱ ᱪᱮᱫᱟᱜ ᱩᱱᱤ ᱛᱮᱦᱮᱧ ᱡᱟᱦᱟᱸ ᱫᱚ ᱢᱟᱱᱣᱟ ᱞᱮᱠᱟ ᱵᱟᱭ ᱡᱟᱱᱟᱢ ᱞᱮᱱᱟ? ᱱᱚᱣᱟ ᱨᱮᱭᱟᱜ ᱟᱭᱢᱟ ᱨᱤᱡᱚᱱ ᱢᱮᱱᱟᱜᱼᱟ᱾ ᱢᱮᱱᱠᱷᱟᱱ ᱛᱤᱱᱟᱹᱜ ᱜᱟᱱ ᱚᱨᱤᱡᱤᱱᱟᱞ ᱡᱟᱦᱟᱸ ᱫᱚ ᱚᱥᱚᱞ ᱵᱤᱥᱚᱭ ᱪᱮᱫ ᱠᱟᱱᱟ, ᱛᱤᱱᱟᱹᱜ ᱜᱟᱱ ᱠᱟᱨᱚᱱ ᱟᱯᱮ ᱥᱟᱱᱟᱢ ᱠᱚ ᱴᱷᱮᱱ ᱫᱚᱦᱚ ᱞᱟᱹᱜᱤᱫ ᱤᱧ ᱠᱩᱨᱩᱢᱩᱴᱩᱭᱮᱫᱼᱟ᱾ ᱡᱮᱢᱚᱱ ᱵᱚ ᱵᱩᱡᱷᱟᱹᱣ ᱢᱟ ᱡᱮ ᱥᱟᱹᱨᱤ ᱠᱟᱛᱷᱟ ᱫᱚ ᱪᱮᱫ ᱠᱟᱱᱟ, ᱡᱤᱥᱩ ᱢᱟᱹᱥᱤ ᱫᱚ ᱥᱟᱹᱨᱤᱜᱮ ᱚᱠᱚᱭ ᱠᱟᱱᱟᱭ, ᱮᱱᱠᱷᱟᱱ ᱵᱚ ᱵᱩᱡᱷᱟᱹᱣ ᱫᱟᱲᱮᱭᱟᱜᱼᱟ᱾ ᱛᱚ ᱯᱟᱹᱦᱤᱞ ᱛᱮ ᱟᱵᱚ ᱠᱚ ᱵᱩᱡᱷᱟᱹᱣ ᱦᱩᱭᱩᱜᱼᱟ ᱡᱮ ᱛᱮᱦᱮᱧ ᱱᱚᱣᱟ ᱫᱷᱟᱹᱨᱛᱤ ᱨᱮ ᱡᱩᱫᱤ ᱡᱟᱦᱟᱸᱭ ᱥᱨᱤᱥᱴᱤᱠᱚᱨᱛᱟ, ᱭᱟᱱᱤ ᱠᱤ ᱵᱟᱵᱟᱧᱪᱟᱣᱤᱡ ᱡᱟᱦᱟᱸᱭ ᱜᱮ ᱦᱩᱭᱩᱜ, ᱟᱫᱚ ᱩᱱᱤᱭᱟᱜ ᱫᱚ ᱱᱟ ᱡᱮ ᱮᱛᱚᱦᱚᱵ ᱢᱮᱱᱟᱜᱼᱟ, ᱱᱟ ᱡᱮ ᱢᱩᱪᱟᱹᱫ ᱢᱮᱱᱟᱜᱼᱟ, ᱱᱟ ᱡᱮ ᱩᱱᱤ ᱥᱨᱤᱥᱴᱤᱜᱼᱟᱭ, ᱚᱱᱟ ᱡᱮ ᱩᱱᱤᱭᱟᱜ ᱮᱛᱚᱦᱚᱵ ᱦᱩᱭᱩᱜᱼᱟ᱾ ᱟᱭᱢᱟ ᱦᱚᱲ ᱯᱟᱞᱮ ᱱᱚᱣᱟ ᱛᱷᱚᱴ, ᱱᱚᱣᱟ ᱪᱤᱱᱛᱟᱹ ᱫᱷᱟᱨᱟ ᱢᱮᱱᱟᱜᱼᱟ ᱡᱮ ᱡᱤᱥᱩ ᱢᱟᱹᱥᱤᱭᱟᱜ ᱡᱟᱱᱟᱢ ᱫᱚ 2000 ᱥᱟᱞ ᱞᱟᱦᱟ ᱠᱷᱚᱱᱟᱜ ᱜᱮ, ᱛᱤᱨᱮ ᱡᱟᱱᱟᱢ ᱮᱱᱟ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱᱟ᱾ ᱵᱟᱭᱵᱮᱞ ᱨᱮ ᱱᱚᱣᱟ ᱦᱚᱸ ᱦᱟᱡᱟᱨ ᱯᱨᱚᱢᱟᱬ ᱢᱮᱱᱟᱜᱼᱟ ᱡᱮ ᱩᱱᱤ ᱫᱚ ᱯᱟᱹᱦᱤᱞ ᱠᱷᱚᱱᱟᱜ ᱜᱮ ᱢᱮᱱᱟᱭᱟ᱾ ᱩᱱᱤᱭᱟᱜ ᱮᱠᱡᱤᱥᱴᱮᱱᱥ, ᱡᱟᱦᱟᱸ ᱚᱥᱛᱤᱛᱛᱚ, ᱚᱸᱰᱮ ᱠᱷᱚᱱᱟᱜ ᱫᱚ ᱵᱟᱝ ᱮᱛᱚᱦᱚᱵ ᱟᱠᱟᱱᱟ, ᱚᱱᱟ ᱠᱷᱚᱱᱟᱜ ᱯᱨᱤ ᱮᱠᱡᱤᱥᱴᱮᱱᱥ, ᱞᱟᱦᱟ ᱠᱷᱚᱱᱟᱜ ᱜᱮ ᱡᱤᱥᱩ ᱢᱟᱹᱥᱤ ᱫᱚ ᱢᱮᱱᱟᱭᱟ᱾ ᱵᱟᱭᱵᱮᱞ ᱱᱚᱣᱟ ᱨᱮᱭᱟᱜ ᱯᱨᱚᱢᱟᱬᱟᱭ᱾ ᱛᱚ ᱤᱱᱠᱟᱹ ᱛᱮᱫᱚ ᱡᱤᱥᱩ ᱢᱟᱹᱥᱤ ᱫᱚ ᱵᱟᱠᱚ ᱯᱷᱚᱞᱚᱭᱮ ᱠᱟᱱᱟ᱾ ᱚᱱᱟ ᱨᱮᱭᱟᱜ ᱚᱥᱚᱞ ᱥᱟᱹᱨᱤᱭᱟᱜ ᱢᱮᱱᱟᱜᱼᱟ ᱡᱮ ᱩᱱᱤ ᱞᱟᱦᱟ ᱠᱷᱚᱱᱟᱜ ᱢᱮᱱᱟᱭᱟ᱾ ᱛᱮᱦᱮᱧ ᱟᱭᱢᱟ ᱥᱚᱢᱚᱭ ᱨᱮ ᱡᱤᱥᱩ ᱢᱟᱹᱥᱤᱭᱟᱜ ᱡᱟᱱᱟᱢ ᱫᱤᱱ ᱛᱮᱦᱮᱧ ᱱᱚᱣᱟ ᱫᱷᱟᱹᱨᱛᱤ ᱢᱟᱱᱟᱣᱮᱫ ᱠᱷᱟᱹᱛᱤᱨ ᱛᱮ ᱟᱭᱢᱟ ᱦᱚᱲ ᱠᱚ ᱵᱷᱟᱹᱵᱤᱭᱟ ᱡᱮ ᱵᱟᱝ, ᱡᱤᱥᱩ ᱢᱟᱹᱥᱤᱭᱟᱜ ᱡᱟᱱᱟᱢ ᱫᱚ ᱱᱤᱭᱟᱹ 2000 ᱥᱟᱞ ᱞᱟᱦᱟ ᱠᱷᱚᱱᱟᱜ ᱜᱮ ᱦᱩᱭ ᱟᱠᱟᱱᱟ ᱮᱛᱚᱦᱚᱵ᱾ ᱢᱮᱱᱠᱷᱟᱱ ᱫᱩᱞᱟᱹᱲᱤᱭᱟᱹ ᱠᱚ, ᱵᱟᱝᱟ, ᱵᱟᱭᱵᱮᱞ ᱱᱚᱝᱠᱟ ᱵᱟᱭ ᱨᱚᱲᱟ᱾ ᱛᱚ ᱚᱱᱟᱛᱮ ᱵᱟᱭᱵᱮᱞ ᱨᱮ ᱡᱟᱦᱟᱸ ᱠᱚ ᱯᱷᱚᱞᱚᱭᱮᱫ ᱠᱚ ᱫᱚ ᱤᱱᱠᱟᱹᱱ ᱡᱤᱥᱩ ᱢᱟᱹᱥᱤ ᱫᱚ ᱵᱟᱠᱚ ᱯᱷᱚᱞᱚᱭᱮ ᱠᱟᱱᱟ᱾ ᱡᱟᱦᱟᱸᱭ ᱡᱤᱥᱩᱣᱟᱜ ᱯᱨᱤ ᱮᱠᱡᱤᱥᱴᱮᱱᱥ, ᱢᱟᱱᱮ ᱫᱚ ᱩᱱᱤ ᱫᱚ ᱤᱥᱥᱚᱨ ᱠᱟᱱᱟᱭ, ᱚᱱᱟ ᱨᱮᱭᱟᱜ ᱯᱨᱚᱢᱟᱬ ᱢᱮᱱᱟᱜᱼᱟ᱾ ᱠᱮᱵᱚᱞ ᱵᱤᱵᱞᱤᱠᱟᱞ ᱯᱨᱚᱢᱟᱬ ᱫᱚ ᱵᱟᱝ ᱠᱟᱱᱟ, ᱚᱱᱟ ᱥᱟᱞᱟᱜ ᱛᱮ ᱟᱭᱢᱟ ᱯᱨᱚᱢᱟᱬ ᱢᱮᱱᱟᱜᱼᱟ ᱡᱮ ᱥᱟᱹᱨᱤᱜᱮ ᱟᱡᱟᱜ ᱮᱠᱡᱤᱥᱴᱮᱱᱥ ᱢᱮᱱᱟᱜ ᱜᱮᱭᱟ, ᱞᱟᱦᱟ ᱠᱷᱚᱱᱟᱜ ᱢᱮᱱᱟᱜᱼᱟ ᱢᱮᱱᱛᱮ ᱱᱚᱣᱟ ᱯᱨᱩᱵᱷ ᱮᱜᱼᱟᱭ᱾ ᱚᱱᱟ ᱠᱷᱟᱹᱛᱤᱨ ᱛᱮ ᱛᱮᱦᱮᱧ ᱡᱤᱥᱩ ᱢᱟᱹᱥᱤ ᱠᱚ ᱯᱷᱚᱞᱚᱭᱮ ᱠᱟᱱᱟ᱾ ᱢᱮᱱᱠᱷᱟᱱ ᱱᱤᱛᱚᱜ ᱡᱟᱦᱟᱸ ᱵᱤᱥᱚᱭ ᱟᱯᱮ ᱥᱟᱢᱱᱟᱝ ᱠᱚᱨᱮᱧ ᱫᱚᱦᱚᱭᱟ, ᱚᱱᱟ ᱫᱚ ᱱᱚᱣᱟ ᱠᱟᱱᱟ ᱡᱮ ᱪᱮᱫᱟᱜ ᱢᱟᱱᱣᱟ ᱞᱮᱠᱟ ᱵᱟᱭ ᱡᱟᱱᱟᱢ ᱞᱮᱱᱟ? ᱯᱟᱹᱦᱤᱞ ᱠᱟᱨᱚᱱ ᱫᱚ ᱱᱚᱣᱟ ᱠᱟᱱᱟ ᱡᱮ ᱚᱨᱤᱡᱤᱱᱟᱞ ᱥᱤᱱ, ᱭᱟᱱᱤ ᱠᱤ ᱚᱥᱚᱞ ᱯᱟᱯ᱾ ᱡᱮᱛᱮ ᱵᱮᱲᱮ ᱤᱥᱥᱚᱨ ᱵᱟᱵᱟ ᱯᱟᱹᱦᱤᱞ ᱢᱟᱱᱣᱟᱭ ᱵᱮᱱᱟᱣ ᱠᱮᱫᱮᱭᱟ, ᱟᱫᱟᱢ ᱟᱨ ᱦᱚᱵᱟ, ᱛᱚ ᱩᱱᱠᱤᱱ ᱡᱮᱛᱮ ᱵᱮᱲᱮ ᱱᱚᱣᱟ ᱫᱷᱟᱹᱨᱛᱤ ᱨᱮ ᱟᱹᱠᱤᱱ ᱢᱟᱱᱣᱟ ᱤᱥᱥᱚᱨᱟᱜ ᱩᱨᱜᱟᱹᱱ ᱟᱨ ᱢᱩᱴᱷᱟᱹᱱ ᱛᱮ ᱵᱮᱱᱟᱣ ᱠᱮᱫ ᱠᱤᱱᱟ, ᱩᱱ ᱡᱚᱠᱷᱟᱜ ᱯᱩᱨᱟᱹ ᱥᱤᱫᱷ ᱠᱤᱱ ᱛᱟᱦᱮᱸ ᱞᱮᱱᱟ᱾ ᱢᱮᱱᱠᱷᱟᱱ ᱟᱵᱚ ᱵᱚ ᱧᱮᱞᱮᱫᱼᱟ, ᱡᱮᱛᱮ ᱵᱮᱲᱮ ᱵᱟᱭᱵᱮᱞ ᱵᱚ ᱧᱮᱞᱮᱫᱼᱟ ᱡᱮ ᱩᱱᱠᱤᱱ ᱟᱫᱟᱢ ᱟᱨ ᱦᱚᱵᱟ ᱡᱮᱛᱮ ᱵᱮᱲᱮ ᱠᱟᱹᱭ ᱠᱮᱜᱼᱟ ᱠᱤᱱ, ᱯᱟᱯ ᱠᱮᱜᱼᱟ ᱠᱤᱱ, ᱚᱱᱟ ᱯᱚᱨᱮᱛᱮ ᱟᱵᱚ ᱵᱚ ᱧᱮᱞᱮᱫᱼᱟ ᱡᱮ ᱩᱱᱠᱤᱱ ᱫᱚ ᱤᱥᱥᱚᱨᱟᱜ ᱵᱤᱨᱩᱫᱽ ᱨᱮᱠᱤᱱ ᱦᱩᱭᱮᱱᱟ᱾ ᱟᱨ ᱚᱱᱟᱜᱮ ᱤᱥᱥᱚᱨᱟᱜ ᱵᱤᱨᱩᱫᱽ ᱨᱮ ᱪᱟᱞᱟᱣ ᱠᱟᱛᱮ ᱩᱱᱠᱤᱱ ᱫᱚᱠᱤᱱ ᱡᱟᱦᱟᱸ ᱫᱚ ᱦᱩᱭ ᱟᱠᱟᱱᱟ, ᱡᱟᱦᱟᱸ ᱢᱤᱫᱴᱟᱝ ᱜᱷᱚᱴᱚᱱᱟ ᱢᱟᱱᱣᱟ ᱡᱤᱵᱚᱱ ᱨᱮ ᱡᱟᱦᱟᱸ ᱢᱤᱫᱴᱟᱝ ᱟᱹᱰᱤ ᱢᱟᱨᱟᱝ ᱯᱚᱨᱤᱵᱚᱨᱛᱚᱱ ᱦᱩᱭ ᱟᱠᱟᱱᱟ, ᱟᱨ ᱚᱱᱟ ᱡᱟᱦᱟᱸ ᱫᱚᱠᱤᱱ ᱠᱟᱹᱭ ᱚᱯᱨᱟᱫᱷ ᱠᱮᱜᱼᱟ, ᱟᱨ ᱚᱱᱟ ᱚᱥᱚᱞ ᱠᱟᱱᱟ, ᱚᱥᱚᱞ ᱯᱟᱯ᱾ ᱛᱚ ᱚᱱᱟ ᱫᱚ ᱪᱮᱫ ᱞᱮᱠᱟ ᱦᱩᱭ ᱟᱠᱟᱱᱟ, ᱵᱟᱭᱵᱮᱞ ᱱᱚᱣᱟ ᱞᱟᱹᱜᱤᱫ ᱛᱮ ᱥᱚᱫᱚᱨᱟᱭ ᱡᱮ ᱡᱮᱛᱮ ᱵᱮᱲᱮ ᱱᱩᱠᱤᱱ ᱠᱤᱱ ᱠᱟᱹᱭ ᱠᱮᱜᱼᱟ, ᱯᱟᱯ ᱠᱮᱜᱼᱟ ᱠᱤᱱ, ᱟᱨ ᱚᱸᱰᱮ ᱯᱚᱨᱮ ᱵᱚᱱ ᱧᱮᱞᱮᱫ ᱠᱤᱱᱟ ᱡᱮ ᱩᱱᱠᱤᱱ ᱫᱚ ᱤᱥᱥᱚᱨ ᱴᱷᱮᱱ ᱠᱷᱚᱱᱟᱜ ᱠᱤᱱ ᱥᱟᱦᱟ ᱥᱟᱺᱜᱤᱧ ᱮᱱᱟ᱾ ᱤᱥᱥᱚᱨ ᱩᱱᱠᱤᱱᱟᱜ ᱮᱫᱚᱱ ᱵᱟᱜᱟᱱ ᱨᱮ ᱫᱚᱦᱚ ᱞᱮᱫ ᱠᱤᱱᱟ, ᱚᱸᱰᱮ ᱠᱷᱚᱱᱟᱜ ᱩᱱᱠᱤᱱ ᱜᱮ ᱞᱟᱜᱟ ᱩᱰᱩᱠ ᱠᱮᱫ ᱠᱤᱱᱟ᱾ ᱛᱚ ᱚᱱᱟ ᱠᱟᱹᱭ ᱯᱟᱯ ᱠᱮᱫ ᱯᱚᱨᱮᱛᱮ ᱚᱸᱰᱮ ᱡᱟᱦᱟᱸ ᱫᱚ ᱵᱟᱨᱭᱟ ᱵᱤᱥᱚᱭ ᱜᱷᱚᱴᱚᱱᱟ ᱜᱷᱚᱴᱟᱣ ᱟᱠᱟᱱᱟ ᱢᱟᱹᱱᱢᱤ ᱡᱤᱵᱚᱱ ᱨᱮ, ᱟᱨ ᱚᱱᱟ ᱫᱚ ᱱᱚᱣᱟ ᱠᱟᱱᱟ ᱡᱮ ᱯᱟᱹᱦᱤᱞ ᱫᱚ ᱦᱩᱭᱩᱜ ᱠᱟᱱᱟ ᱡᱮ ᱩᱱᱤ ᱫᱚ ᱡᱟᱦᱟᱸ ᱫᱚ ᱢᱚᱨᱚᱱ, ᱵᱟᱝᱢᱟ ᱜᱩᱡᱩᱜ, ᱯᱟᱯ ᱠᱷᱟᱹᱛᱤᱨ ᱛᱮ ᱜᱩᱡᱩᱜ ᱟᱡᱟᱜ ᱡᱤᱵᱚᱱ ᱨᱮ ᱵᱚᱞᱚᱭᱮᱱᱟ᱾ ᱚᱱᱟ ᱥᱟᱶᱛᱮ ᱚᱸᱰᱮ ᱵᱚᱱ ᱧᱮᱞᱮᱜᱼᱟ ᱡᱮ ᱤᱥᱥᱚᱨ ᱵᱟᱵᱟ ᱛᱩᱞᱩᱡ ᱟᱨ ᱟᱡᱟᱜ ᱵᱤᱪᱷᱮᱫ ᱦᱩᱭᱮᱱᱟ, ᱟᱹᱠᱤᱱᱟᱜ ᱥᱚᱢᱯᱚᱨᱠᱚ ᱥᱟᱦᱟᱭᱮᱱᱟ ᱥᱮ ᱥᱚᱢᱯᱚᱨᱠᱚ ᱚᱱᱟ ᱫᱚ ᱛᱚᱯᱟᱜ ᱮᱱ ᱛᱟᱹᱠᱤᱱᱟ᱾ ᱟᱨ ᱚᱸᱰᱮ ᱠᱷᱚᱱᱟᱜ ᱵᱚᱱ ᱧᱮᱞᱮᱫ ᱠᱟᱱᱟ ᱡᱮ ᱡᱟᱦᱟᱸ ᱵᱤᱪᱷᱮᱫ, ᱵᱟᱭᱵᱮᱞ ᱚᱱᱟ ᱞᱟᱹᱜᱤᱫ ᱛᱮ ᱱᱚᱣᱟᱭ ᱥᱚᱫᱚᱨᱟ ᱡᱤᱥᱟᱹᱭ ᱱᱟᱵᱤ 59 ᱨᱮᱭᱟᱜ 2 ᱨᱮ, ᱢᱮᱱᱠᱷᱟᱱ ᱟᱯᱮᱭᱟᱜ ᱜᱷᱟᱹᱴ ᱠᱚᱜᱮ ᱵᱮᱜᱟᱨᱟᱜ ᱫᱚ ᱦᱩᱭ ᱟᱠᱟᱱᱟ ᱟᱯᱮ ᱟᱨ ᱟᱯᱮᱨᱮᱱ ᱤᱥᱥᱚᱨ ᱛᱟᱞᱟᱨᱮ, ᱟᱨ ᱟᱯᱮᱭᱟᱜ ᱠᱟᱹᱭ ᱠᱚᱜᱮ ᱟᱯᱮᱭᱟᱜ ᱠᱷᱚᱱ ᱩᱱᱤᱭᱟᱜ ᱢᱮᱫᱦᱟᱭ ᱫᱟᱱᱟᱝ ᱠᱟᱫᱟ᱾ ᱛᱚ ᱛᱮᱦᱮᱧ ᱡᱟᱦᱟᱸ ᱯᱟᱯ ᱫᱚ ᱤᱥᱥᱚᱨ ᱥᱤᱨᱡᱚᱱᱤᱭᱟᱹ ᱵᱟᱵᱟ ᱟᱨ ᱢᱟᱱᱣᱟ ᱴᱷᱮᱱ ᱠᱷᱚᱱ ᱟᱭ ᱵᱮᱜᱟᱨ ᱟᱠᱟᱫ ᱠᱚᱣᱟ ᱢᱮᱱᱛᱮ ᱵᱟᱭᱵᱮᱞ ᱮ ᱥᱚᱫᱚᱨᱟ᱾ ᱟᱨ ᱟᱯᱮ ᱦᱚᱭ ᱡᱤᱣᱤᱫ ᱦᱚᱪᱚ ᱠᱮᱫ ᱯᱮᱭᱟᱭ, ᱜᱚᱡ ᱯᱮ ᱛᱟᱦᱮᱸ ᱠᱟᱱ ᱨᱮ ᱟᱯᱮᱭᱟᱜ ᱜᱷᱟᱹᱴ ᱟᱨ ᱠᱟᱹᱭ ᱠᱚᱛᱮ᱾ ᱚᱱᱮ ᱚᱱᱟ ᱠᱚᱨᱮ ᱱᱚᱣᱟ ᱫᱷᱟᱹᱨᱛᱤ ᱨᱮᱭᱟᱜ ᱪᱟᱹᱞᱤ ᱞᱮᱠᱟ ᱯᱟᱹᱦᱤᱞ ᱯᱮ ᱪᱚᱞᱚᱱᱮᱫ ᱛᱟᱦᱮᱸ ᱠᱟᱱ᱾ ᱟᱯᱮ ᱫᱚ ᱦᱚᱭ ᱨᱮᱭᱟᱜ ᱮᱠᱛᱤᱨᱤᱭᱟᱜ ᱨᱮᱱ ᱢᱩᱠᱷᱤᱭᱟᱹ ᱜᱚᱵᱚᱞ ᱨᱮᱯᱮ ᱛᱟᱦᱮᱸ ᱠᱟᱱᱟ᱾ ᱩᱱᱤ ᱡᱤᱣᱤ ᱚᱱᱮ ᱩᱱᱤ ᱱᱤᱛᱚᱜ ᱵᱮᱵᱟᱛᱟᱣ ᱨᱮᱱ ᱦᱚᱯᱚᱱ ᱠᱚᱨᱮ ᱠᱟᱹᱢᱤᱭᱮᱫ ᱛᱟᱦᱮᱸ ᱠᱟᱱᱟ᱾ ᱯᱟᱹᱦᱤᱞ ᱯᱚᱫ ᱡᱮᱛᱮ ᱵᱚᱲᱚ ᱱᱚᱡᱚᱨᱮᱜᱼᱟ, ᱱᱚᱰᱮ ᱚᱞ ᱠᱟᱱᱟ ᱡᱮ ᱟᱨ ᱟᱯᱮ ᱦᱚᱭ ᱡᱤᱣᱤᱫ ᱦᱚᱪᱚ ᱠᱮᱫ ᱯᱮᱭᱟ, ᱜᱚᱡ ᱯᱮ ᱛᱟᱦᱮᱸ ᱠᱟᱱ ᱨᱮ ᱟᱯᱮᱭᱟᱜ ᱜᱷᱟᱹᱴ ᱟᱨ ᱠᱟᱹᱭ ᱠᱚᱛᱮ, ᱟᱯᱮᱭᱟᱜ ᱜᱷᱟᱹᱴ ᱟᱨ ᱠᱟᱹᱭ ᱠᱚᱛᱮ᱾ ᱛᱚ ᱱᱚᱰᱮ ᱠᱷᱚᱱ ᱟᱫᱟᱢ ᱦᱚᱵᱟ ᱛᱟᱹᱠᱤᱱᱟᱜ ᱯᱟᱯ ᱯᱚᱨᱮ ᱛᱮᱭᱟᱜ ᱡᱟᱦᱟᱸ ᱦᱩᱭ ᱟᱠᱟᱱᱟ, ᱚᱱᱟ ᱫᱚ ᱪᱤᱠᱟᱹ ᱠᱟᱱᱟ? ᱯᱟᱯ ᱟᱨ ᱜᱷᱟᱹᱴ ᱛᱮ ᱟᱵᱚ ᱫᱚᱵᱚ ᱪᱤᱠᱟᱹ ᱠᱟᱱᱟ? ᱜᱚᱡ᱾ ᱱᱚᱰᱮ ᱟᱨ ᱢᱤᱫᱴᱟᱝ ᱜᱚᱡ ᱵᱟᱵᱚᱫ ᱛᱮ ᱞᱟᱹᱭᱮᱜᱼᱟ, ᱡᱟᱦᱟᱸ ᱫᱚ ᱟᱛᱢᱤᱠ ᱜᱚᱡ, ᱡᱟᱦᱟᱸ ᱥᱯᱤᱨᱤᱪᱩᱣᱟᱞ ᱰᱮᱛᱷ ᱵᱚ ᱞᱟᱹᱭᱮᱜᱼᱟ᱾ ᱛᱚ ᱱᱚᱰᱮ ᱵᱟᱨᱭᱟ ᱥᱟᱨᱤᱨᱤᱠ ᱞᱮᱠᱟᱛᱮ ᱢᱟᱱᱣᱟ ᱟᱫᱟᱢ ᱦᱚᱵᱟ ᱛᱟᱹᱠᱤᱱ ᱠᱤᱱ ᱜᱩᱡᱩᱜ ᱠᱟᱱᱟ, ᱚᱱᱟ ᱥᱟᱞᱟᱜ ᱛᱮᱵᱚ ᱧᱮᱞᱮᱫ ᱠᱟᱱᱟ ᱡᱟᱦᱟᱸ ᱵᱮᱜᱟᱨᱚᱜ ᱠᱟᱱᱟ, ᱡᱮ ᱱᱚᱣᱟ ᱫᱚ ᱵᱮᱜᱟᱨ, ᱵᱟᱵᱟ ᱴᱷᱮᱱ ᱠᱷᱚᱱᱟᱜ ᱵᱮᱜᱟᱨ ᱫᱚ ᱢᱤᱫᱴᱟᱝ ᱜᱩᱡᱩᱜ ᱠᱟᱱᱟ, ᱡᱟᱦᱟᱸ ᱫᱚ ᱟᱛᱢᱤᱠ ᱜᱩᱡᱩᱜ ᱠᱟᱱᱟ᱾ ᱟᱨ ᱚᱱᱟ ᱵᱚ ᱱᱚᱰᱮ ᱵᱚᱱ ᱧᱮᱞ ᱫᱟᱲᱮᱭᱟᱜ ᱠᱟᱱᱟ᱾ ᱛᱚ ᱪᱮᱫ ᱞᱟᱦᱟᱛᱮ ᱡᱟᱦᱟᱸ ᱞᱮᱠᱟᱧ ᱠᱩᱠᱞᱤᱧ ᱫᱚᱦᱚ ᱠᱮᱜᱼᱟ ᱡᱮ ᱪᱮᱫᱟᱜ ᱢᱟᱱᱣᱟ ᱞᱮᱠᱟ ᱪᱮᱫᱟᱜ ᱡᱤᱥᱩ ᱢᱟᱹᱥᱤᱭᱟ ᱢᱟᱱᱣᱟ ᱞᱮᱠᱟ ᱵᱟᱭ ᱡᱟᱱᱟᱢ ᱞᱮᱱᱟ ᱢᱮᱱᱛᱮ? ᱛᱚ ᱱᱚᱰᱮ ᱠᱷᱚᱱᱟᱜ ᱵᱩᱡᱷᱟᱹᱣ ᱫᱟᱲᱮᱭᱟᱜ ᱠᱟᱱᱟ ᱡᱮ ᱟᱫᱟᱢ ᱫᱚ, ᱟᱫᱟᱢᱟᱜ ᱯᱚᱛᱚᱱ, ᱟᱫᱟᱢᱮ ᱧᱩᱨ ᱦᱚᱪᱚᱭᱮᱱᱟ ᱠᱟᱹᱭ ᱨᱮ, ᱯᱚᱛᱚᱱ ᱨᱮ ᱧᱩᱨ ᱮᱱ ᱯᱚᱨᱮᱛᱮ ᱟᱡᱟᱜ ᱡᱤᱵᱚᱱ ᱨᱮ ᱟᱡ ᱡᱟᱦᱟᱸ ᱫᱚ ᱜᱩᱡᱩᱜ ᱮ ᱟᱹᱜᱩ ᱠᱮᱜᱼᱟ᱾ ᱱᱚᱰᱮ ᱠᱷᱚᱱ ᱟᱨ ᱢᱤᱫᱴᱮᱱ ᱯᱚᱫ ᱡᱮᱛᱮ ᱵᱚ ᱯᱟᱲᱦᱟᱣᱮᱜᱼᱟ, ᱚᱸᱰᱮ ᱱᱚᱣᱟᱭ ᱥᱚᱫᱚᱨᱮᱜᱼᱟ ᱨᱳᱢᱤᱭᱳ 5 ᱨᱮᱭᱟᱜ 12 ᱨᱮ ᱡᱮ ᱚᱱᱟ ᱤᱭᱟᱹᱛᱮ ᱪᱮᱫ ᱞᱮᱠᱟ ᱢᱤᱫ ᱦᱚᱲ ᱦᱚᱛᱮᱛᱮ ᱫᱷᱟᱹᱨᱛᱤ ᱨᱮ ᱠᱟᱹᱭ ᱵᱚᱞᱚᱭᱮᱱᱟ ᱟᱨ ᱠᱟᱹᱭ ᱦᱚᱛᱮᱛᱮ ᱜᱩᱡᱩᱜ, ᱟᱨ ᱚᱱᱠᱟᱛᱮ ᱥᱟᱱᱟᱢ ᱢᱟᱱᱣᱟ ᱠᱚᱨᱮ ᱜᱩᱡᱩᱜ ᱫᱚ ᱵᱚᱞᱚ ᱯᱟᱥᱱᱟᱣ ᱮᱱᱟ, ᱥᱟᱱᱟᱢ ᱠᱚᱜᱮ ᱠᱚ ᱠᱟᱹᱭ ᱠᱮᱜᱼᱟ᱾ ᱱᱚᱰᱮ ᱞᱟᱹᱭᱮᱜᱼᱟ ᱡᱮ ᱢᱤᱫ ᱦᱚᱲ ᱤᱭᱟᱹᱛᱮ ᱠᱟᱹᱭ ᱵᱚᱞᱚᱭᱮᱱᱟ, ᱚᱱᱟ ᱤᱭᱟᱹᱛᱮ ᱪᱮᱫ ᱞᱮᱠᱟ ᱢᱤᱫ ᱦᱚᱲ ᱦᱚᱛᱮᱛᱮ ᱫᱷᱟᱹᱨᱛᱤ ᱨᱮ ᱠᱟᱹᱭ ᱵᱚᱞᱚᱭᱮᱱᱟ ᱟᱨ ᱠᱟᱹᱭ ᱦᱚᱛᱮᱛᱮ ᱜᱩᱡᱩᱜ, ᱟᱨ ᱚᱱᱠᱟᱛᱮ ᱥᱟᱱᱟᱢ ᱢᱟᱱᱣᱟ ᱠᱚᱨᱮ ᱜᱩᱡᱩᱜ ᱫᱚ ᱵᱚᱞᱚ ᱯᱟᱥᱱᱟᱣ ᱮᱱᱟ᱾ ᱛᱚ ᱟᱫᱟᱢ ᱦᱟᱵᱟ ᱟᱨ ᱡᱮᱛᱮ ᱵᱮᱲᱮ ᱠᱟᱹᱭ ᱠᱮᱫ ᱯᱚᱨᱮᱛᱮ ᱫᱷᱟᱹᱨᱛᱤ ᱨᱮ ᱠᱟᱹᱭ ᱵᱚᱞᱚᱭᱮᱱᱟ, ᱫᱷᱟᱹᱨᱛᱤ ᱨᱮ ᱠᱟᱹᱭ ᱵᱚᱞᱚᱭᱮᱱᱟ ᱢᱮᱱᱮᱫᱼᱟ᱾ ᱚᱨᱛᱷᱟᱛ ᱛᱮᱦᱮᱧ ᱟᱫᱟᱢ ᱠᱷᱚᱱᱟᱜ ᱡᱟᱦᱟᱸ ᱛᱤᱱᱟᱹᱜ ᱜᱮ ᱱᱚᱣᱟ ᱫᱷᱟᱹᱨᱛᱤ ᱨᱮ ᱢᱟᱱᱣᱟ ᱠᱚ ᱦᱮᱡ ᱟᱠᱟᱱᱟ, ᱡᱚᱛᱚ ᱨᱮ ᱜᱩᱡᱩᱜ ᱫᱚ ᱵᱚᱞᱚ ᱯᱟᱥᱱᱟᱣ᱾ ᱭᱟᱱᱤ ᱠᱤ ᱱᱚᱰᱮ ᱡᱩᱫᱤ ᱵᱚᱱ ᱧᱮᱞ ᱠᱷᱟᱱ ᱫᱚ ᱢᱤᱫ ᱯᱨᱚᱠᱟᱨ ᱛᱮ ᱜᱩᱡᱩᱜ ᱵᱚᱞᱚᱭᱮᱱᱟ, ᱚᱱᱟ ᱥᱟᱞᱟᱜ ᱛᱮ ᱚᱯᱨᱟᱫᱷ ᱠᱟᱹᱭ ᱨᱮ ᱢᱟᱱᱣᱟ ᱦᱚᱸ ᱚᱸᱰᱮ ᱠᱷᱚᱱᱟᱜ ᱵᱟᱵᱟ ᱴᱷᱮᱱ ᱠᱷᱚᱱᱟᱜ ᱫᱚ ᱥᱟᱦᱟ ᱥᱟᱺᱜᱤᱧ᱾ ᱟᱫᱟᱢ ᱡᱟᱦᱟᱸ ᱞᱮᱠᱟ ᱵᱟᱵᱟ ᱴᱷᱮᱱ ᱠᱷᱚᱱᱟᱜ ᱮ ᱥᱟᱦᱟ ᱥᱟᱺᱜᱤᱧ ᱠᱟᱱᱟᱭ ᱥᱮ ᱤᱥᱚᱨ ᱴᱷᱮᱱ ᱠᱷᱚᱱᱟᱜ, ᱚᱱᱠᱟᱜᱮ ᱛᱮᱦᱮᱧ ᱡᱟᱦᱟᱸ ᱛᱤᱱᱟᱹᱜ ᱟᱫᱚᱢ ᱴᱷᱮᱱ ᱠᱷᱚᱱᱟᱜ ᱠᱚ ᱦᱮᱡ ᱟᱠᱟᱱ ᱢᱟᱱᱣᱟ ᱡᱚᱛᱚ ᱠᱚ ᱥᱟᱦᱟ ᱥᱟᱺᱜᱤᱧ ᱠᱟᱱᱟ᱾ ᱛᱟᱦᱚᱞᱮ ᱛᱮᱦᱮᱧ ᱡᱩᱫᱤ ᱢᱟᱱᱣᱟ ᱞᱮᱠᱟᱜᱮ ᱡᱤᱥᱩ ᱢᱟᱹᱥᱤ ᱡᱟᱱᱟᱢ ᱠᱚᱜᱼᱟᱭ, ᱛᱟᱦᱚᱞᱮ ᱱᱚᱣᱟ ᱥᱟᱵᱷᱟᱵᱤᱠ ᱠᱟᱱᱟ ᱡᱮ, ᱱᱚᱣᱟ ᱥᱤᱭᱳᱨ ᱠᱟᱱᱟ ᱡᱮ ᱟᱵᱚ ᱞᱮᱠᱟᱜᱮ ᱠᱟᱹᱭᱟᱱ ᱢᱟᱱᱣᱟ ᱞᱮᱠᱟᱛᱮ ᱡᱤᱥᱩ ᱢᱟᱹᱥᱤ ᱦᱚᱸᱭ ᱡᱟᱱᱟᱢ ᱠᱚᱜᱼᱟ᱾ ᱟᱨ ᱠᱷᱩᱫ ᱩᱱᱤ ᱵᱟᱵᱟ ᱵᱟᱧᱪᱟᱣ ᱢᱟ ᱵᱟᱭ ᱫᱟᱲᱮᱭᱟᱵᱚᱱᱟ, ᱪᱮᱫᱟᱜ ᱥᱮ ᱟᱡ ᱠᱷᱩᱫ ᱡᱮᱛᱮ ᱵᱮᱲᱮ ᱠᱟᱹᱭ ᱨᱮ ᱢᱮᱱᱟᱭᱟ, ᱵᱚᱛᱚᱨ ᱨᱮ ᱢᱮᱱᱟᱭᱟ, ᱜᱩᱡᱩᱜ ᱨᱮ ᱢᱮᱱᱟᱭᱟ, ᱩᱱᱤ ᱢᱟᱱᱣᱟ ᱚᱠᱟ ᱞᱮᱠᱟᱭ ᱵᱟᱧᱪᱟᱣᱟ? ᱛᱚ ᱯᱟᱹᱦᱤᱞ ᱠᱟᱨᱚᱱ ᱵᱚ ᱵᱩᱡᱷᱟᱹᱣ ᱫᱟᱲᱮᱭᱟᱜ ᱠᱟᱱᱟ ᱡᱮ ᱱᱚᱣᱟ ᱠᱷᱟᱹᱛᱤᱨ ᱛᱮ ᱢᱟᱱᱣᱟ ᱢᱩᱴᱷᱟᱹᱱ ᱵᱟᱭ ᱛᱟᱦᱮᱸ ᱞᱮᱱᱟ, ᱪᱮᱫᱟᱜ ᱥᱮ ᱟᱨ ᱡᱩᱫᱤ ᱟᱵᱚ ᱞᱮᱠᱟᱜᱮ ᱩᱱᱤ ᱡᱟᱱᱟᱢ ᱠᱚᱜᱼᱟᱭ, ᱛᱟᱦᱚᱞᱮ ᱩᱱᱤ ᱡᱟᱦᱟᱸ ᱞᱮᱠᱟ ᱟᱵᱚ ᱴᱷᱮᱱ ᱡᱟᱦᱟᱸ ᱫᱚ ᱡᱮᱱᱮᱴᱤᱠᱟᱞᱤ ᱢᱤᱫᱴᱮᱱ ᱟᱵᱚᱣᱟᱜ ᱫᱚ ᱯᱟᱯ ᱥᱚᱵᱷᱟᱵ ᱢᱮᱱᱟᱜᱼᱟ, ᱟᱵᱚ ᱡᱮᱦᱮᱛᱩ ᱟᱫᱟᱢ ᱠᱷᱚᱱᱟᱜ ᱵᱚ ᱦᱮᱡ ᱟᱹᱜᱩ ᱟᱠᱟᱱᱟ, ᱛᱚ ᱚᱱᱠᱟᱜᱮ ᱡᱤᱥᱩ ᱢᱟᱹᱥᱤ ᱴᱷᱮᱱ ᱦᱚᱸ ᱛᱟᱦᱮᱸ ᱠᱚᱜᱼᱟ᱾ ᱛᱟᱦᱚᱞᱮ ᱩᱱᱤ ᱚᱠᱟ ᱞᱮᱠᱟᱛᱮ ᱛᱮᱦᱮᱧ ᱢᱟᱱᱣᱟ ᱠᱚ ᱵᱟᱧᱪᱟᱣ ᱨᱮᱭᱟᱜ ᱠᱟᱨᱚᱱ ᱦᱩᱭ ᱠᱚᱜᱼᱟ? ᱛᱚ ᱚᱱᱟᱛᱮ ᱩᱱᱤ ᱟᱞᱟᱜᱽ ᱦᱩᱭᱟᱭ ᱠᱟᱱᱟ᱾ ᱫᱚᱥᱟᱨ ᱵᱤᱥᱚᱭ ᱱᱚᱣᱟ ᱠᱟᱱᱟ ᱡᱮ ᱡᱟᱦᱟᱸ ᱫᱚ ᱠᱚᱵᱷᱮᱱᱟᱱᱴ ᱨᱤᱯᱨᱮᱡᱮᱱᱴᱮᱥᱚᱱ, ᱢᱟᱱᱮ ᱫᱚ ᱡᱟᱦᱟᱸ ᱟᱫᱚᱱ ᱟᱨ ᱵᱟᱜᱽᱣᱟᱱ ᱨᱮ ᱡᱟᱦᱟᱸ ᱤᱥᱚᱨ ᱵᱟᱵᱟ ᱢᱤᱫᱴᱟᱝ ᱠᱚᱵᱷᱮᱱᱟᱱᱴ, ᱢᱤᱫᱴᱟᱝ ᱱᱤᱭᱚᱢ ᱥᱮ ᱢᱤᱫᱴᱟᱝ ᱪᱩᱠᱛᱤ ᱟᱫᱟᱢ ᱟᱨ ᱦᱚᱵᱟ ᱛᱩᱞᱩᱡ ᱮ ᱫᱚᱦᱚ ᱞᱟᱜᱼᱟᱭ, ᱟᱨ ᱚᱱᱟ ᱫᱚ ᱟᱫᱟᱢᱮ ᱨᱟᱹᱯᱩᱫ ᱠᱮᱜᱼᱟ᱾ ᱮᱱᱟᱝ ᱡᱟᱦᱟᱸ ᱞᱮᱠᱟᱧ ᱞᱟᱹᱭ ᱠᱮᱜᱼᱟ ᱡᱮ ᱟᱫᱟᱢ ᱛᱤᱠᱤᱱ ᱱᱚᱣᱟᱭ ᱢᱟᱱᱟ ᱞᱮᱫ ᱠᱤᱱᱟ ᱡᱮ ᱢᱤᱫᱴᱟᱝ ᱫᱟᱨᱮ ᱨᱮᱭᱟᱜ ᱡᱚ ᱡᱚᱢ ᱢᱟᱱᱟ ᱞᱮᱫ ᱠᱤᱱᱟ, ᱢᱮᱱᱠᱷᱟᱱ ᱟᱫᱟᱢ ᱫᱚ ᱚᱱᱟᱭ ᱵᱮᱵᱟᱛᱟᱣ ᱠᱟᱛᱮ ᱚᱱᱟᱭ ᱡᱚᱢ ᱠᱮᱜᱼᱟ᱾ ᱛᱚ ᱚᱱᱟ ᱡᱚᱢ ᱠᱮᱫ ᱯᱚᱨᱮᱛᱮ ᱟᱨ ᱩᱱᱠᱤᱱ ᱵᱚᱱ ᱧᱮᱞᱮᱫ ᱠᱚᱣᱟ ᱡᱮ ᱡᱟᱦᱟᱸ ᱫᱚ ᱡᱮᱱᱮᱴᱤᱠᱟᱞᱤ ᱩᱱᱠᱤᱱ ᱫᱚ ᱟᱹᱠᱤᱱᱟᱜ ᱦᱚᱲᱢᱚ ᱦᱚᱸᱠᱤᱱ ᱠᱟᱨᱟᱯᱴᱮᱰ ᱠᱮᱜᱼᱟ, ᱫᱩᱥᱤᱛ ᱠᱮᱜᱼᱟ ᱠᱤᱱ, ᱯᱟᱯ ᱨᱮᱠᱤᱱ ᱠᱷᱟᱨᱟᱯ ᱦᱚᱪᱚᱭᱮᱱᱟ᱾ ᱟᱨ ᱚᱱᱟ ᱯᱚᱨᱮ ᱛᱮᱵᱚᱱ ᱧᱮᱞᱮᱫᱼᱟ ᱡᱮ ᱩᱱᱠᱤᱱᱟᱜ ᱟᱛᱢᱤᱠ ᱫᱚᱥᱟ ᱦᱚᱸ ᱚᱱᱠᱟ ᱜᱮ ᱦᱩᱭ ᱟᱠᱟᱱᱟ᱾ ᱛᱚ ᱚᱱᱟᱛᱮ ᱞᱟᱦᱟᱛᱤᱧ ᱞᱟᱹᱭ ᱠᱮᱫ ᱞᱮᱠᱟ ᱡᱮ ᱚᱱᱠᱟᱱᱟᱜ ᱦᱩᱭ ᱟᱠᱟᱱ ᱢᱟᱱᱣᱟ, ᱟᱨ ᱚᱸᱰᱮ ᱠᱷᱚᱱᱟᱜ ᱡᱩᱫᱤ ᱛᱮᱦᱮᱧ ᱡᱟᱦᱟᱸᱭ ᱦᱤᱡᱩᱜ ᱟᱭ, ᱱᱚᱣᱟ ᱫᱷᱟᱹᱨᱛᱤ ᱛᱮ ᱡᱟᱱᱟᱢᱚᱜ ᱠᱟᱱᱟᱭ, ᱟᱨ ᱩᱱᱤ ᱦᱚᱸ ᱚᱱᱠᱟ ᱜᱮ ᱦᱩᱭᱩᱜᱼᱟᱭ᱾ ᱡᱮᱛᱮ ᱵᱮᱲᱮ ᱵᱟᱭᱵᱮᱞ ᱠᱷᱚᱱᱟᱜ ᱵᱚᱱ ᱧᱮᱞᱮᱜᱼᱟ, ᱨᱳᱢᱤᱭᱳ 5 ᱨᱮᱭᱟᱜ 18 ᱠᱷᱚᱱᱟᱜ, ᱟᱫᱚ ᱮᱸᱰᱮᱠᱷᱟᱱ ᱪᱮᱫ ᱞᱮᱠᱟ ᱢᱤᱫ ᱦᱚᱲᱟᱜ ᱜᱷᱟᱹᱴᱤ ᱦᱚᱛᱮᱛᱮ ᱥᱟᱱᱟᱢ ᱢᱟᱱᱣᱟ ᱠᱚᱨᱮ ᱵᱤᱪᱟᱹᱨ ᱫᱩᱥᱤ ᱦᱩᱭᱮᱱᱟ, ᱚᱱᱠᱟᱜᱮ ᱢᱤᱫ ᱦᱚᱲᱟᱜ ᱫᱷᱚᱨᱚᱢ ᱛᱮᱭᱟᱜ ᱠᱟᱹᱢᱤ ᱦᱚᱛᱮᱛᱮ ᱥᱟᱱᱟᱢ ᱢᱟᱱᱣᱟ ᱠᱚᱨᱮ ᱡᱤᱭᱚᱱ ᱞᱟᱹᱜᱤᱫ ᱫᱷᱚᱨᱚᱢ ᱦᱚᱪᱚᱣᱟᱜ ᱦᱩᱭᱮᱱᱟ᱾ ᱮᱱᱛᱮ ᱪᱮᱫ ᱞᱮᱠᱟ ᱩᱱᱤ ᱢᱤᱫ ᱦᱚᱲᱟᱜ ᱦᱩᱠᱩᱢ ᱵᱮᱵᱟᱛᱟᱣ ᱛᱮ ᱩᱱᱠᱩ ᱟᱭᱢᱟ ᱦᱚᱲ ᱠᱟᱹᱭᱟᱱ ᱠᱚ ᱴᱷᱟᱨᱟᱣᱮᱱᱟ, ᱚᱱᱠᱟᱜᱮ ᱩᱱᱤ ᱢᱤᱫ ᱦᱚᱲᱟᱜ ᱵᱟᱛᱟᱣ ᱛᱮ ᱩᱱᱠᱩ ᱟᱭᱢᱟ ᱦᱚᱲ ᱠᱚ ᱫᱷᱚᱨᱚᱢ ᱦᱚᱪᱚᱜᱼᱟ᱾ ᱛᱚ ᱱᱚᱰᱮ ᱱᱚᱣᱟ ᱠᱟᱛᱷᱟᱭ ᱞᱟᱹᱭᱮᱜᱼᱟ ᱡᱮ ᱟᱫᱟᱢ ᱟᱨ ᱦᱚᱣᱟ ᱛᱟᱹᱠᱤᱱ ᱫᱚᱠᱤᱱ ᱵᱮᱵᱟᱛᱟᱣ ᱠᱮᱜᱼᱟ᱾ ᱵᱮᱵᱟᱛᱟᱣ ᱠᱷᱟᱹᱛᱤᱨ ᱛᱮ ᱱᱚᱰᱮ ᱵᱚᱱ ᱧᱮᱞᱮᱜᱼᱟ ᱡᱮ ᱥᱟᱱᱟᱢ ᱢᱟᱱᱣᱟ ᱠᱚᱨᱮ ᱵᱤᱪᱟᱹᱨ ᱫᱩᱥᱤ ᱦᱩᱭᱮᱱᱟ, ᱵᱤᱪᱟᱹᱨ ᱦᱩᱭᱮᱱᱟ, ᱭᱟᱱᱤ ᱠᱤ ᱡᱟᱦᱟᱸ ᱵᱤᱪᱟᱹᱨ ᱵᱚᱱ ᱧᱮᱞᱮᱜᱼᱟ ᱡᱮ ᱤᱥᱚᱨ ᱵᱟᱵᱟ ᱴᱷᱮᱱ ᱠᱷᱚᱱ ᱠᱚ ᱥᱟᱦᱟ ᱥᱟᱺᱜᱤᱧ ᱮᱱᱟ ᱠᱚ, ᱠᱟᱨᱟᱯᱴᱮᱰ ᱮᱱᱟ ᱠᱚ, ᱚᱱᱟ ᱯᱚᱨᱮ ᱛᱮᱵᱚ ᱜᱩᱡᱩᱜ ᱵᱚᱞᱚᱭᱮᱱᱟ᱾ ᱢᱮᱱᱠᱷᱟᱱ ᱟᱹᱠᱤᱱᱟᱜ ᱵᱮᱵᱟᱛᱟᱣ ᱠᱷᱟᱹᱛᱤᱨ ᱛᱮ, ᱢᱮᱱᱠᱷᱟᱱ ᱱᱚᱰᱮ ᱟᱫᱟᱢ ᱛᱟᱹᱠᱤᱱᱟᱜ ᱵᱮᱵᱟᱛᱟᱣ, ᱱᱚᱰᱮ ᱡᱤᱥᱩ ᱢᱟᱹᱥᱤ ᱱᱚᱰᱮ ᱞᱟᱹᱭᱮᱜᱼᱟ ᱡᱮ ᱡᱤᱥᱩ ᱢᱟᱹᱥᱤ ᱢᱤᱫ ᱦᱚᱲᱟᱜ ᱵᱟᱛᱟᱣ ᱠᱷᱟᱹᱛᱤᱨ ᱛᱮ ᱥᱟᱱᱟᱢ ᱢᱟᱱᱣᱟ ᱠᱚᱨᱮ ᱢᱤᱫᱴᱟᱝ ᱫᱷᱚᱨᱚᱢ ᱦᱩᱭᱮᱱᱟ᱾ ᱭᱟᱱᱤ ᱠᱤ ᱛᱮᱦᱮᱧ ᱢᱟᱱᱣᱟ ᱫᱷᱟᱨᱢᱤᱠ ᱵᱮᱫᱩᱥᱤ ᱩᱱᱤᱭᱮ ᱦᱩᱭᱩᱜᱼᱟ, ᱢᱟᱱᱮ ᱟᱜᱽᱜᱟᱠᱟᱨᱤ ᱡᱤᱵᱚᱱ ᱠᱮᱵᱚᱞ ᱡᱤᱥᱩ ᱢᱟᱹᱥᱤᱭᱮ ᱯᱩᱨᱟᱹᱣ ᱟᱠᱟᱫᱼᱟ᱾ ᱡᱩᱫᱤ ᱛᱮᱦᱮᱧ ᱟᱫᱟᱢ ᱟᱨ ᱦᱚᱣᱟ ᱛᱟᱹᱠᱤᱱᱟᱜ ᱡᱟᱦᱟᱸ ᱫᱚ ᱵᱟᱭᱳᱞᱚᱡᱤᱠᱟᱞ ᱥᱚᱱ ᱞᱮᱠᱟᱛᱮ ᱡᱩᱫᱤ ᱵᱚᱱ ᱧᱮᱞᱟ, ᱟᱡ ᱴᱷᱮᱱ ᱠᱷᱚᱱᱟᱜ ᱢᱟᱱᱣᱟ ᱦᱮᱡ ᱠᱚᱜᱼᱟ, ᱛᱟᱦᱚᱞᱮ ᱩᱱᱤ ᱦᱚᱸ ᱟᱜᱽᱜᱟᱠᱟᱨᱤ ᱦᱩᱠᱩᱢ ᱵᱟᱛᱟᱣ ᱵᱟᱭ ᱦᱩᱭ ᱫᱟᱲᱮ ᱠᱚᱜᱼᱟ᱾ ᱟᱨ ᱚᱱᱟᱜᱮ ᱡᱤᱥᱩ ᱢᱟᱹᱥᱤ ᱱᱚᱰᱮ ᱯᱩᱨᱟᱹᱣ ᱟᱠᱟᱫ ᱡᱮ, ᱟᱨ ᱱᱚᱰᱮ ᱵᱟᱭᱵᱮᱞᱮ ᱞᱟᱹᱭᱮᱜᱼᱟ ᱡᱮ ᱢᱤᱫ ᱦᱚᱲᱟᱜ ᱦᱚᱛᱮᱛᱮ, ᱩᱱᱤ ᱢᱤᱫ ᱦᱚᱲᱟᱜ ᱦᱩᱠᱩᱢ ᱵᱮᱵᱟᱛᱟᱣ ᱦᱚᱛᱮᱛᱮ ᱟᱭᱢᱟ ᱦᱚᱲ ᱠᱟᱹᱭᱟᱱ ᱠᱚ ᱦᱩᱭᱮᱱᱟ, ᱚᱱᱠᱟᱜᱮ ᱩᱱᱤ ᱢᱤᱫ ᱦᱚᱲᱟᱜ ᱵᱟᱛᱟᱣ ᱚᱱᱟ ᱟᱭᱢᱟ ᱦᱚᱲ ᱠᱚ ᱫᱷᱚᱨᱚᱢ ᱦᱚᱪᱚᱜᱼᱟ᱾ ᱛᱚ ᱱᱚᱰᱮ ᱡᱟᱦᱟᱸ ᱞᱮᱠᱟ ᱵᱚᱱ ᱨᱚᱲᱮᱫᱼᱟ ᱡᱮ ᱛᱮᱦᱮᱧ ᱵᱟᱛᱟᱣ, ᱛᱮᱦᱮᱧ ᱡᱟᱦᱟᱸ ᱦᱩᱠᱩᱢ ᱵᱟᱛᱟᱣ ᱫᱚ ᱠᱮᱵᱚᱞ ᱡᱤᱥᱩ ᱢᱟᱹᱥᱤᱭᱮ ᱯᱩᱨᱟᱹᱣ ᱟᱠᱟᱫ ᱠᱷᱟᱹᱛᱤᱨ ᱛᱮ ᱛᱮᱦᱮᱧ ᱟᱨ ᱩᱱᱤ ᱚᱱᱟ ᱛᱮᱦᱮᱧ ᱚᱱᱠᱟ ᱞᱮᱠᱟᱛᱮ ᱩᱱᱤ ᱡᱟᱱᱟᱢ ᱦᱩᱭᱟᱫ ᱫᱮᱭᱟ᱾ ᱪᱮᱫᱟᱜ ᱥᱮ ᱟᱫᱚᱢᱟᱜ ᱡᱟᱭᱜᱟ ᱡᱤᱥᱩ ᱢᱟᱹᱥᱤ ᱦᱟᱛᱟᱣ ᱠᱮᱜᱼᱟ᱾ ᱟᱫᱚᱢᱮ ᱯᱷᱮᱞ ᱮᱱᱟᱭ, ᱟᱫᱚᱢ ᱤᱥᱚᱨᱟᱜ ᱦᱩᱠᱩᱢ ᱵᱟᱛᱟᱣ ᱨᱮ ᱯᱷᱮᱞ ᱮᱱᱟᱭ, ᱢᱮᱱᱠᱷᱟᱱ ᱡᱤᱥᱩ ᱢᱟᱹᱥᱤᱭᱮ ᱯᱩᱨᱟᱹᱣᱮᱜᱼᱟ᱾ ᱚᱱᱟᱛᱮ ᱵᱟᱭᱵᱮᱞ ᱡᱤᱥᱩ ᱢᱟᱹᱥᱤ ᱫᱚ ᱥᱮᱠᱮᱱᱰ ᱟᱫᱚᱢ ᱢᱮᱱᱛᱮ ᱯᱚᱨᱤᱪᱚᱭ ᱠᱟᱱᱟ᱾ ᱵᱟᱧᱪᱟᱣ ᱫᱚ ᱢᱟᱱᱣᱟᱣᱟᱜ ᱵᱤᱡ ᱠᱷᱚᱱᱟᱜ ᱫᱚ ᱵᱟᱭ ᱦᱤᱡᱩᱜᱼᱟ, ᱢᱮᱱᱠᱷᱟᱱ ᱤᱥᱚᱨᱟᱜ ᱵᱤᱡ, ᱢᱟᱱᱮ ᱤᱥᱚᱨᱟᱜ ᱡᱟᱦᱟᱸᱭ ᱡᱳᱡᱚᱱᱟ ᱟᱠᱟᱫ, ᱤᱥᱚᱨ ᱥᱮᱱ ᱠᱷᱚᱱᱟᱜ ᱡᱟᱦᱟᱸᱭ ᱦᱩᱭᱩᱜᱼᱟ, ᱚᱱᱟᱜᱮ ᱠᱮᱵᱚᱞ ᱵᱟᱧᱪᱟᱣ ᱫᱚ ᱚᱸᱰᱮ ᱠᱷᱚᱱᱟᱜ ᱜᱮ ᱦᱤᱡᱩᱜᱼᱟ᱾ ᱪᱮᱫᱟᱜ ᱥᱮ ᱟᱵᱚ ᱵᱟᱲᱟᱭ ᱜᱮᱭᱟ ᱡᱮ ᱡᱟᱦᱟᱸ ᱫᱚ ᱢᱤᱫᱴᱟᱝ ᱥᱚᱢᱚᱭ ᱨᱮ ᱪᱟᱞᱟᱣ ᱟᱠᱟᱱᱟ ᱤᱛᱤᱦᱟᱥ ᱨᱮ, ᱡᱟᱦᱟᱸ ᱫᱚ ᱵᱟᱭᱵᱮᱞ ᱨᱮᱵᱚᱱ ᱧᱮᱞᱮᱜᱼᱟ ᱡᱮ ᱡᱟᱦᱟᱸ ᱢᱤᱫᱴᱟᱝ ᱠᱷᱟᱛᱱᱟ ᱮᱢᱟᱜ ᱠᱚ ᱛᱟᱦᱮᱸᱫ, ᱟᱨ ᱚᱱᱟ ᱫᱚ ᱠᱷᱟᱛᱱᱟ ᱱᱚᱣᱟᱭ ᱩᱭᱦᱟᱹᱨ ᱫᱤᱥᱟᱹᱭᱮᱫ ᱠᱚ ᱛᱟᱦᱮᱸᱫ ᱡᱮ ᱡᱟᱦᱟᱸᱭ ᱫᱚ ᱛᱮᱦᱮᱧ ᱟᱯᱮ ᱠᱚ ᱞᱟᱹᱜᱤᱫ ᱛᱮ ᱡᱟᱦᱟᱸ ᱢᱤᱫᱴᱟᱝ ᱵᱟᱵᱟᱧᱪᱟᱜ ᱦᱩᱭᱩᱜᱼᱟ, ᱟᱨ ᱩᱱᱤ ᱫᱚ ᱠᱟᱹᱭ ᱠᱷᱚᱫᱟᱜ ᱫᱚ ᱩᱱᱤ ᱫᱚ ᱵᱟᱭ ᱩᱰᱩᱠᱚᱜᱼᱟ ᱢᱮᱱᱛᱮ, ᱠᱟᱹᱭ ᱠᱷᱚᱫᱟᱜ ᱫᱚ ᱩᱱᱤᱭᱟᱜ ᱩᱰᱩᱠᱚᱜ ᱫᱚ ᱵᱟᱝ ᱦᱩᱭᱩᱜᱼᱟ ᱢᱮᱱᱛᱮ, ᱟᱨ ᱚᱸᱰᱮ ᱚᱱᱠᱟᱭ ᱥᱚᱫᱚᱨᱮᱫ ᱛᱟᱦᱮᱸᱫ᱾ ᱛᱚ ᱠᱷᱟᱛᱱᱟ ᱱᱚᱣᱟᱭ ᱥᱚᱫᱚᱨᱮᱫ ᱛᱟᱦᱮᱸᱫ ᱡᱮ ᱟᱠᱚ ᱠᱚ ᱩᱭᱦᱟᱹᱨ ᱫᱤᱥᱟᱹᱭᱮᱫ ᱠᱚ ᱛᱟᱦᱮᱸᱫ ᱡᱮ ᱛᱮᱦᱮᱧ ᱟᱯᱮᱭᱤᱡ ᱵᱟᱵᱟᱧᱪᱟᱣᱤᱡ ᱫᱚ ᱢᱤᱫᱴᱟᱝ ᱱᱚᱝᱠᱟᱱᱤᱡ ᱦᱩᱭᱩᱜᱼᱟᱭ, ᱡᱟᱦᱟᱸᱭ ᱫᱚ ᱢᱟᱱᱣᱟᱣᱟᱜ ᱵᱤᱡ ᱠᱷᱚᱫᱟᱜ ᱫᱚ ᱵᱟᱝ ᱠᱟᱱᱟᱭ, ᱢᱮᱱᱠᱷᱟᱱ ᱤᱥᱚᱨ ᱥᱮᱱ ᱠᱷᱚᱫᱟᱜ ᱨᱮᱭᱟᱜ ᱦᱩᱭᱩᱜᱼᱟᱭ ᱢᱮᱱᱛᱮ ᱚᱱᱮ᱾ ᱱᱚᱣᱟ ᱠᱚ ᱠᱟᱛᱷᱟ ᱛᱮ ᱦᱚᱭᱛᱳ ᱛᱚᱵᱚ ᱵᱩᱡᱷᱟᱹᱣ ᱫᱟᱲᱮᱭᱟᱜ ᱠᱟᱱᱟ ᱡᱮ ᱛᱮᱦᱮᱧ ᱡᱩᱫᱤ ᱚᱱᱠᱟ ᱜᱮ ᱟᱫᱟᱢ ᱠᱷᱚᱱᱟᱜ ᱜᱮ ᱡᱤᱥᱩ ᱢᱟᱹᱥᱤ ᱦᱮᱡ ᱠᱚᱜᱼᱟ, ᱛᱟᱦᱚᱞᱮ ᱟᱵᱚ ᱴᱷᱮᱱ ᱡᱟᱦᱟᱸ ᱞᱮᱠᱟ ᱠᱟᱹᱭ, ᱡᱟᱦᱟᱸ ᱞᱮᱠᱟ ᱨᱟᱡᱽ ᱪᱟᱞᱟᱣᱮᱫᱼᱟᱭ, ᱡᱟᱦᱟᱸ ᱞᱮᱠᱟ ᱠᱟᱹᱭ ᱥᱚᱵᱷᱟᱵ ᱛᱮ ᱟᱵᱚ ᱢᱟᱱᱣᱟ ᱵᱚ ᱦᱤᱡᱩᱜ ᱠᱟᱱᱟ, ᱛᱚ ᱩᱱᱤ ᱦᱚᱸ ᱚᱱᱠᱟ ᱜᱮ ᱦᱩᱭ ᱠᱚᱜᱼᱟ᱾ ᱛᱟᱦᱚᱞᱮ ᱪᱮᱫ ᱞᱮᱠᱟ, ᱡᱟᱦᱟᱸ ᱞᱮᱠᱟ ᱩᱱᱤ ᱫᱚ ᱯᱷᱤᱡᱤᱠᱟᱞᱤ ᱦᱚᱸ ᱩᱱᱤ ᱫᱚ ᱠᱨᱟᱯᱴᱮᱰ ᱠᱚᱜᱼᱟᱭ, ᱚᱱᱟ ᱥᱟᱞᱟᱜ ᱛᱮ ᱥᱯᱤᱨᱤᱪᱩᱣᱟᱞᱤ ᱦᱚᱸ ᱜᱚᱡ ᱠᱚᱜᱼᱟᱭ᱾ ᱩᱱᱤ ᱯᱟᱹᱯᱤ ᱢᱮᱱᱛᱮ ᱞᱮᱠᱷᱟᱜᱼᱟᱭ, ᱡᱟᱦᱟᱸ ᱫᱚ ᱩᱱᱤ ᱫᱚ ᱟᱨ ᱚᱵᱷᱤᱥᱚᱯᱛᱚ ᱢᱮᱱᱛᱮ ᱦᱚᱸ ᱞᱮᱠᱷᱟᱜᱼᱟ᱾ ᱩᱱᱤ ᱢᱟᱱᱣᱟ, ᱟᱵᱚ ᱢᱟᱱᱣᱟ ᱡᱟᱦᱟᱸ ᱞᱮᱠᱟ ᱠᱚᱥᱴ ᱢᱮᱱᱟᱜ, ᱚᱵᱷᱤᱥᱚᱯᱛᱚ ᱢᱮᱱᱟᱜ ᱵᱚ, ᱚᱱᱠᱟ ᱜᱮ ᱦᱩᱭ ᱠᱚᱜᱼᱟ᱾ ᱛᱟᱦᱚᱞᱮ ᱪᱮᱫ ᱞᱮᱠᱟᱛᱮ ᱩᱱᱤ ᱢᱟᱱᱣᱟ ᱠᱚ ᱞᱟᱹᱜᱤᱫ ᱛᱮ, ᱪᱮᱫ ᱞᱮᱠᱟᱛᱮ ᱠᱟᱹᱭ ᱜᱷᱟᱹᱴ ᱯᱟᱯ ᱠᱚ ᱡᱚᱛᱚ ᱠᱚ ᱤᱫᱤ ᱠᱟᱛᱮ ᱩᱱᱤ ᱟᱨ ᱤᱫᱤ ᱠᱟᱛᱮ ᱟᱵᱚ ᱠᱚᱭ ᱫᱩᱜ ᱵᱟᱧᱪᱟᱣ ᱥᱮ ᱵᱟᱧᱪᱟᱣ ᱫᱟᱲᱮᱭᱟᱵᱚᱱᱟ? ᱚᱱᱟ ᱠᱷᱟᱹᱛᱤᱨ ᱡᱤᱥᱩ ᱢᱟᱹᱥᱤ ᱢᱟᱱᱣᱟ ᱞᱮᱠᱟ ᱫᱚ ᱵᱟᱭ ᱡᱟᱱᱟᱢ ᱞᱮᱱᱟ᱾ ᱟᱭᱢᱟ ᱦᱚᱲ ᱦᱚᱭᱛᱳ ᱱᱚᱣᱟ ᱵᱩᱡᱽ, ᱱᱚᱣᱟ ᱵᱚᱦᱚᱜ ᱠᱚᱫᱚ ᱞᱟᱦᱟᱨᱮ ᱪᱟᱞᱟᱜᱼᱟ, ᱢᱮᱱᱠᱷᱟᱱ ᱟᱹᱰᱤ ᱜᱟᱱ ᱥᱚᱢᱚᱭ ᱨᱮ ᱱᱚᱣᱟ ᱠᱚ ᱵᱩᱡᱷᱟᱹᱣ ᱦᱩᱭᱩᱜᱼᱟ᱾ ᱛᱮᱦᱮᱧ ᱡᱟᱦᱟᱸᱭ ᱠᱚ ᱱᱤᱡᱮ ᱠᱚᱵᱚ ᱞᱟᱹᱭᱮᱜᱼᱟ, "ᱵᱟᱝᱟ, ᱱᱩᱭ ᱫᱚ ᱵᱤᱫᱷᱩᱣᱟᱹ ᱦᱚᱯᱚᱱ ᱠᱟᱱᱟᱭ", ᱢᱮᱱᱠᱷᱟᱱ ᱵᱟᱲᱟᱭ ᱫᱚᱨᱠᱟᱨ ᱵᱟᱭᱵᱮᱞ ᱱᱚᱣᱟ ᱵᱟᱵᱚᱫ ᱛᱮ ᱪᱮᱫ ᱮ ᱨᱚᱲᱮᱜᱼᱟ᱾ ᱟᱥᱟᱱ ᱵᱤᱥᱚᱭ ᱵᱟᱝ ᱠᱟᱱᱟ, ᱨᱚᱲ ᱜᱤᱰᱤ ᱟᱥᱟᱱ ᱵᱤᱥᱚᱭ ᱵᱟᱝ ᱠᱟᱱᱟ᱾ ᱥᱟᱹᱨᱤ ᱫᱚ ᱪᱮᱫ ᱠᱟᱱᱟ, ᱱᱚᱣᱟ ᱵᱟᱰᱟᱭ ᱦᱩᱭᱩᱜ ᱠᱟᱱᱟ ᱚᱨᱤᱡᱤᱱᱟᱞ ᱵᱤᱥᱚᱭ᱾ ᱛᱮᱦᱮᱧ ᱡᱤᱥᱩ ᱢᱟᱹᱥᱤ ᱱᱚᱣᱟ ᱫᱷᱟᱹᱨᱛᱤ ᱨᱮ ᱡᱩᱫᱤ ᱵᱟᱭᱵᱮᱞ ᱮ ᱯᱨᱚᱢᱟᱬᱟ, ᱡᱤᱥᱩ ᱢᱟᱹᱥᱤ ᱚᱠᱚᱭ ᱦᱚᱸ ᱯᱟᱹᱯᱤ ᱥᱮ ᱠᱟᱹᱭᱟᱱ ᱟᱡᱟᱜ ᱪᱚᱨᱤᱛᱨᱚ ᱩᱯᱚᱨ ᱨᱮ ᱚᱠᱚᱭ ᱦᱚᱸ ᱠᱟᱹᱴᱤᱡ ᱦᱚᱸ ᱟᱠᱚ ᱢᱟᱱᱮ ᱩᱝᱜᱽᱞᱤ ᱵᱟᱢ ᱫᱮᱠᱷᱟᱣ ᱫᱟᱲᱮᱭᱟᱜᱼᱟ ᱡᱤᱥᱩ ᱢᱟᱹᱥᱤ᱾ ᱟᱨ ᱛᱟᱭᱚᱢ ᱟᱭᱢᱟ ᱦᱚᱲᱟᱜ ᱥᱚᱪ ᱟᱞᱟᱜᱽ ᱜᱮᱭᱟ ᱡᱮ ᱵᱟᱝᱟ, ᱡᱩᱫᱤ ᱠᱟᱹᱭᱟᱱ ᱵᱟᱭ ᱛᱟᱦᱮᱸ ᱞᱮᱱᱟ, ᱛᱟᱦᱚᱞᱮ ᱪᱮᱫᱟᱜ ᱠᱨᱩᱥ ᱠᱟᱴ ᱨᱮ ᱜᱩᱡᱩᱜ ᱠᱟᱱᱟᱭ? ᱫᱩᱞᱟᱹᱲ ᱵᱚᱭᱦᱟ ᱢᱤᱥᱨᱟ ᱠᱚ, ᱱᱚᱣᱟ ᱵᱩᱡᱷᱟᱹᱣ ᱦᱩᱭᱩᱜᱼᱟ, ᱠᱟᱹᱭᱟᱱ ᱢᱟᱱᱣᱟ ᱟᱵᱚ ᱠᱟᱱᱟ ᱵᱚ, ᱟᱵᱚᱣᱟᱜ ᱡᱟᱭᱜᱟᱭ ᱦᱟᱛᱟᱣᱮᱜᱼᱟ᱾ ᱟᱵᱚ ᱠᱷᱟᱹᱛᱤᱨ ᱛᱮ, ᱟᱵᱚᱣᱟᱜ ᱠᱟᱹᱭ ᱚᱯᱨᱟᱫᱷ ᱠᱷᱟᱹᱛᱤᱨ ᱛᱮ, ᱟᱵᱚ ᱠᱚ ᱠᱟᱹᱭ ᱠᱷᱚᱱᱟᱜ ᱵᱟᱧᱪᱟᱣ ᱞᱟᱹᱜᱤᱫ ᱛᱮ ᱩᱱᱤᱭ ᱫᱟᱲᱮᱭᱟᱜ ᱠᱟᱱᱟᱭ᱾ ᱩᱱᱤ ᱡᱩᱫᱤ ᱚᱱᱠᱟᱭ ᱦᱩᱭ ᱠᱚᱜᱼᱟ, ᱛᱟᱦᱚᱞᱮ ᱪᱮᱫ ᱞᱮᱠᱟ ᱟᱵᱚᱭ ᱵᱟᱧᱪᱟᱣ ᱵᱚᱱᱟ? ᱥᱟᱫᱷᱟᱨᱚᱱ ᱠᱟᱛᱷᱟ ᱡᱩᱫᱤ ᱵᱩᱡᱷᱟᱹᱣᱟ, ᱢᱤᱫᱴᱟᱝ ᱠᱩᱸᱧ ᱨᱮ ᱡᱩᱫᱤ ᱢᱤᱫ ᱦᱚᱲᱮ ᱠᱷᱟᱸᱡᱚ ᱠᱚᱜᱼᱟᱭ ᱥᱮ ᱵᱚᱞᱚ, ᱚᱸᱰᱮ ᱡᱟᱦᱟᱸ ᱞᱮᱠᱟᱛᱮ ᱩᱱᱤ ᱚᱸᱰᱮ ᱵᱷᱤᱛᱨᱤ ᱨᱮ ᱵᱚᱞᱚ ᱠᱚᱜᱼᱟᱭ, ᱛᱟᱦᱚᱞᱮ ᱩᱱᱤ ᱚᱠᱟ ᱞᱮᱠᱟᱛᱮ ᱩᱰᱩᱠᱚᱜᱼᱟᱭ? ᱡᱩᱫᱤ ᱟᱡ ᱥᱟᱶᱛᱮ ᱚᱱᱠᱟᱱ ᱟᱨ ᱢᱤᱫ ᱦᱚᱲᱮ ᱧᱩᱨ ᱠᱚᱜᱼᱟ ᱞᱟᱛᱟᱨ ᱨᱮ, ᱩᱱᱤ ᱪᱮᱫ ᱩᱱᱤ ᱵᱮᱨᱮᱫ ᱫᱟᱲᱮᱭᱟᱜᱼᱟ? ᱩᱱᱤᱭᱟᱜ ᱫᱚᱥᱟ ᱦᱚᱸ ᱚᱱᱠᱟ ᱦᱩᱭ ᱟᱠᱟᱱᱟ᱾ ᱛᱟᱦᱚᱞᱮ ᱚᱱᱟ ᱞᱟᱹᱜᱤᱫ ᱛᱮ ᱩᱱᱤ ᱟᱨ ᱢᱤᱫ ᱦᱚᱲᱟᱜ ᱥᱟᱦᱟᱡᱽᱡᱚ ᱱᱤᱦᱟᱹᱛᱤ ᱫᱚᱨᱠᱟᱨ᱾ ᱛᱚ ᱱᱚᱣᱟ ᱦᱩᱭᱩᱜ ᱠᱟᱱᱟ ᱚᱥᱚᱞ ᱵᱤᱥᱚᱭ᱾ ᱡᱟᱦᱟᱸᱭ ᱧᱩᱨ ᱟᱠᱟᱱᱟ, ᱡᱟᱦᱟᱸᱭ ᱚᱞᱨᱮᱰᱤ ᱯᱚᱛᱚᱱ ᱢᱮᱱᱟᱭᱟ, ᱩᱱᱤ ᱚᱠᱟ ᱞᱮᱠᱟᱛᱮ ᱟᱨ ᱢᱤᱫᱴᱮᱱ ᱨᱟᱠᱟᱵ ᱫᱟᱲᱮᱭᱟᱜᱼᱟ, ᱟᱨ ᱢᱤᱫᱴᱮᱱ ᱫᱩᱜ ᱵᱟᱧᱪᱟᱣᱮᱭᱟ, ᱱᱚᱣᱟ ᱠᱟᱱᱟ ᱚᱥᱚᱞ ᱵᱤᱥᱚᱭ᱾